presents. ᱚᱠᱟᱨᱮ? ᱵᱟᱨᱤᱯᱚᱫᱟ᱾ ᱵᱟᱨᱤᱯᱚᱫᱟ, ᱢᱟᱱᱮ ᱥᱮᱸᱫᱽᱨᱟ ᱠᱚ ᱦᱩᱭᱩᱜᱼᱟ ᱪᱮ ᱵᱟᱝ, ᱥᱮᱸᱫᱽᱨᱟ ᱜᱤᱨᱟᱹ? ᱵᱟᱝᱜᱮ᱾ ᱵᱟᱝᱜᱮ᱾ ᱥᱟᱥᱟᱝ ᱪᱮᱬᱮ ᱫᱚ ᱚᱠᱚᱭ ᱠᱚᱵᱚ ᱢᱮᱛᱟ ᱠᱚ ᱠᱟᱱᱟ, ᱞᱟᱹᱭ ᱠᱮᱭᱟ ᱵᱤᱱ? ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱟᱭᱳ ᱟᱨ ᱵᱟᱵᱟ ᱛᱟᱹᱠᱤᱱ ᱫᱚ ᱚᱠᱚᱭ ᱛᱟᱹᱠᱤᱱ ᱠᱤᱱ ᱛᱟᱦᱮᱸ ᱠᱟᱱᱟ? ᱡᱚᱠᱷᱚᱱ ᱪᱚᱨᱚᱠ ᱠᱩᱲᱤ ᱱᱤᱭᱟᱹ ᱫᱷᱟᱣ 2025 ᱨᱤᱱ ᱱᱟᱜ ᱠᱚ ᱵᱟᱪᱷᱚᱱ ᱟᱠᱟᱫᱮᱭᱟ᱾ ᱥᱚᱨᱚᱥᱚᱛᱤ ᱢᱩᱨᱢᱩ᱾ ᱟᱹᱛᱩ? ᱟᱹᱛᱩ ᱡᱷᱟᱲᱠᱷᱚᱸᱰ, ᱟᱹᱛᱩ ᱚᱲᱟᱜ ᱫᱚ ᱚᱠᱟᱨᱮ? ᱞᱟᱹᱰᱷᱩᱣᱟᱹ᱾ ᱞᱟᱹᱰᱷᱩᱣᱟᱹ᱾ ᱫᱷᱚᱨᱚᱢ ᱟᱠᱷᱲᱟ ᱨᱮᱫᱚ ᱪᱮᱫ ᱠᱚ ᱮᱱᱮᱡᱟ? ᱚᱲᱟᱜ ᱫᱚ ᱚᱠᱟᱨᱮ? ᱨᱟᱩᱨᱠᱮᱞᱟ᱾ ᱨᱟᱩᱨᱠᱮᱞᱟ᱾ ᱦᱳᱭ᱾ ᱟᱹᱰᱤ ᱯᱩᱨᱟᱹ ᱯᱮ ᱞᱚᱥᱚᱫ ᱩᱛᱟᱹᱨ ᱟᱠᱟᱫ ᱮᱱᱮᱡ ᱮᱱᱮᱡ ᱛᱮ, ᱦᱮᱸ? ᱦᱳᱭ᱾ ᱫᱟᱜ ᱠᱚ ᱯᱟᱞᱮᱱᱮ ᱧᱩᱨ ᱵᱟᱲᱟ ᱞᱟᱜᱼᱟ ᱪᱮ ᱚᱠᱟ ᱞᱮᱠᱟ? ᱧᱩᱨ ᱟᱠᱟᱫ ᱜᱮᱭᱟ᱾ ᱟᱪᱪᱷᱟ, ᱚᱞ ᱯᱟᱲᱦᱟᱣ ᱡᱟᱦᱟᱸ ᱪᱮ ᱚᱞ ᱪᱤᱠᱤ ᱫᱚᱵᱤᱱ ᱵᱟᱲᱟᱭ ᱧᱚᱜ ᱟᱠᱟᱫ ᱪᱮ ᱵᱟᱝ ᱜᱮ? ᱵᱟᱲᱟᱭ ᱜᱮᱭᱟᱞᱤᱧ᱾ ᱟᱢ ᱫᱚ? ᱤᱱᱠᱟᱹ ᱱᱟᱥᱮ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱥᱤᱸᱫᱽᱨᱤ ᱜᱷᱩᱴᱩ᱾ ᱟᱸᱡᱚᱢ ᱟᱠᱟᱫ ᱜᱮᱭᱟ ᱯᱮ ᱟᱨ ᱵᱟᱝ ᱱᱟᱦᱟᱜ ᱵᱟᱲᱟᱭ ᱟᱠᱟᱫ ᱜᱮᱭᱟ ᱯᱮ ᱡᱮ ᱰᱟᱵᱽᱨᱟ ᱥᱮᱸᱫᱽᱨᱟ ᱦᱚᱛᱮᱛᱮ ᱡᱚᱛᱚ ᱵᱚᱨᱥᱚ ᱜᱮ ᱡᱟᱦᱟᱸ ᱥᱮ ᱫᱚᱥᱟᱨ ᱦᱤᱞᱳᱜ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱦᱟᱜ ᱠᱚ ᱫᱚᱦᱚ ᱠᱟᱜᱼᱟ᱾ ᱟᱨ ᱥᱤᱨᱯᱟᱹ ᱦᱚᱸ ᱟᱨ ᱵᱟᱝ ᱱᱟᱦᱟᱜ ᱯᱨᱟᱭᱤᱡᱽ ᱠᱚᱦᱚᱸ ᱡᱚᱛᱚ ᱵᱚᱨᱥᱚ ᱜᱮ ᱵᱟᱸᱫᱤ ᱦᱩᱲᱩ ᱠᱚ ᱟᱨ ᱵᱟᱝ ᱚᱱᱠᱟ ᱜᱮ ᱢᱟᱨᱟᱝ ᱢᱟᱨᱟᱝ ᱥᱤᱨᱯᱟᱹ ᱠᱚ ᱯᱨᱟᱭᱤᱡᱽ ᱠᱚ ᱱᱟᱦᱟᱜ ᱠᱚ ᱫᱚᱦᱚ ᱠᱟᱜᱼᱟ᱾ ᱛᱚ ᱚᱱᱠᱟ ᱫᱚ ᱮᱱᱟᱝ ᱥᱤᱢᱨᱟᱜ ᱫᱟᱨᱟ ᱛᱮᱜᱮ ᱱᱟᱦᱟᱜ ᱵᱚ ᱦᱮᱡ ᱥᱮᱴᱮᱨ ᱞᱮᱱᱟ᱾ ᱛᱚ ᱮᱱᱟᱝ ᱫᱚ ᱵᱷᱤᱰᱤᱭᱳ ᱵᱟᱵᱚ ᱮᱛᱚᱦᱚᱵ ᱞᱮᱜᱼᱟ᱾ ᱛᱚ ᱱᱚᱜᱼᱚ ᱱᱚᱝᱠᱟᱱᱟᱜ ᱱᱤᱛᱚᱜ ᱮᱛᱚᱦᱚᱵ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱚᱠᱟ ᱞᱮᱠᱟ ᱮᱱᱮᱡ ᱥᱮᱨᱮᱧ ᱠᱚ, ᱚᱠᱟ ᱞᱮᱠᱟ ᱥᱤᱨᱯᱟᱹ ᱠᱚ ᱟᱨ ᱵᱟᱝ ᱱᱟᱦᱟᱜ ᱚᱠᱟ ᱞᱮᱠᱟ ᱨᱟᱹᱥᱠᱟᱹ ᱨᱚᱢᱚᱡᱽ ᱠᱚ ᱱᱟᱦᱟᱜ ᱦᱩᱭ ᱟᱠᱟᱱᱟ, ᱚᱱᱟ ᱠᱚ ᱱᱟᱦᱟᱜ ᱤᱧ ᱧᱮᱞ ᱦᱚᱪᱚ ᱛᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱱᱚᱣᱟ ᱮᱱᱮᱡ ᱟᱠᱷᱲᱟ ᱛᱮ᱾ ᱛᱚ ᱯᱩᱭᱞᱩ ᱨᱮᱫᱚ ᱥᱟᱨᱦᱟᱣ ᱠᱚᱣᱟ ᱵᱚᱱ ᱱᱚᱰᱮ ᱨᱮᱱ ᱠᱚᱢᱤᱴᱤ ᱠᱚᱲᱟ ᱠᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱥ ᱠᱚ ᱮᱢ ᱠᱚ ᱛᱟᱠᱚ ᱵᱚᱱᱟ ᱛᱟᱵᱚᱱ, ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ, ᱦᱮᱸ ᱥᱮ᱾ ᱟᱨ ᱥᱟᱡᱟᱣ ᱠᱚᱯᱮ ᱧᱮᱞ ᱠᱷᱟᱱ ᱫᱚ ᱟᱹᱰᱤ ᱱᱟᱯᱟᱭ ᱜᱮ, ᱡᱟᱦᱟᱸ ᱛᱮ ᱥᱟᱡᱟᱣ ᱠᱚ ᱞᱟᱭᱤᱴ ᱠᱚ ᱟᱹᱰᱤ ᱱᱟᱯᱟᱭ ᱜᱮ ᱱᱟᱜ ᱠᱚ ᱞᱟᱜᱟᱣ ᱠᱟᱜᱼᱟ ᱯᱩᱨᱟᱹ ᱪᱟᱹᱨᱤ ᱫᱷᱟᱨᱮ᱾ ᱟᱯᱮ ᱠᱟᱹᱴᱤᱡ ᱧᱮᱞ ᱧᱚᱜ ᱯᱮ, ᱦᱮᱸ ᱥᱮ, ᱟᱹᱰᱤ ᱱᱟᱯᱟᱭ ᱜᱮ ᱚᱱᱠᱟ ᱧᱮᱞᱚᱜ ᱠᱟᱱᱟ, ᱯᱩᱨᱟᱹ ᱞᱟᱭᱤᱴ ᱠᱚ ᱯᱩᱨᱟᱹ ᱠᱚ ᱯᱷᱤᱴᱤᱝ ᱟᱠᱟᱜᱼᱟ, ᱯᱩᱨᱟᱹ ᱢᱟᱱᱮ ᱱᱟᱯᱟᱭ ᱜᱮ᱾ ᱟᱨ ᱡᱚᱛᱚ ᱠᱷᱚᱱ ᱢᱟᱱᱮ ᱵᱷᱮᱜᱟᱨ ᱵᱩᱡᱷᱟᱹᱜ ᱠᱟᱱᱟ, ᱱᱚᱛᱮ ᱫᱚ ᱱᱟᱦᱟᱜ ᱮ ᱫᱟᱜ ᱧᱚᱜ ᱟᱠᱟᱫ ᱛᱟᱵᱚᱱ ᱱᱚᱣᱟ ᱥᱤᱸᱫᱽᱨᱤ ᱜᱷᱩᱴᱩ ᱟᱹᱛᱩ᱾ ᱱᱚᱛᱮ ᱫᱚ ᱱᱟᱦᱟᱜ ᱡᱟᱦᱟᱸ ᱯᱷᱞᱳᱨ ᱨᱮ ᱧᱮᱞ ᱫᱟᱲᱮᱭᱟᱜ ᱠᱟᱱᱟ, ᱯᱩᱨᱟᱹ ᱞᱚᱥᱚᱫ ᱟᱠᱟᱫ ᱠᱚ ᱮᱱᱮᱡ ᱮᱱᱮᱡ ᱛᱮ ᱯᱩᱨᱟᱹ᱾ ᱱᱚᱛᱮ ᱯᱮ ᱧᱮᱞ ᱫᱟᱲᱮᱭᱟᱜ ᱠᱟᱱᱟ, ᱢᱟᱱᱮ ᱪᱮᱫ ᱞᱤᱧ ᱢᱮᱱᱟ, ᱠᱟᱲᱦᱟᱱ ᱟᱠᱟᱫ ᱠᱚ ᱯᱩᱨᱟᱹ, ᱢᱟᱱᱮ ᱟᱹᱰᱤ ᱵᱷᱮᱜᱟᱨ ᱯᱩᱨᱟᱹ ᱠᱚ ᱞᱚᱥᱚᱫ ᱪᱟᱵᱟ ᱟᱠᱟᱫ᱾ ᱟᱨ ᱠᱩᱲᱤ ᱵᱩᱦᱤᱱ ᱠᱚ ᱡᱟᱦᱟᱸ ᱛᱤᱱᱟᱹᱜ ᱜᱮ ᱱᱟᱜ ᱠᱚ ᱮᱱᱮᱡ ᱠᱟᱱᱟ, ᱧᱮᱞ ᱠᱚᱯᱮ, ᱯᱩᱨᱟᱹ ᱠᱚ ᱞᱚᱥᱚᱫ ᱪᱟᱵᱟ ᱟᱠᱟᱱᱟ ᱡᱚᱛᱚ᱾ ᱢᱟᱱᱮ ᱨᱟᱹᱥᱠᱟᱹ ᱛᱮ ᱵᱷᱟᱜᱟᱜ ᱦᱚᱸ ᱵᱟᱠᱚ ᱵᱷᱟᱜᱟᱜ ᱠᱟᱱᱟ, ᱪᱮᱫᱟᱜ ᱥᱮ ᱵᱟᱸᱫᱤ ᱦᱩᱲᱩ ᱢᱮᱱᱟᱜ ᱟᱠᱟᱫ ᱪᱮ ᱯᱨᱟᱭᱤᱡᱽ ᱥᱤᱨᱯᱟᱹ ᱢᱮᱱᱟᱜ ᱟᱠᱟᱫ ᱪᱮ, ᱮᱱᱠᱷᱟᱱ ᱮᱱᱮᱡ ᱦᱚᱸ ᱱᱟᱜ ᱵᱟᱠᱚ ᱵᱷᱟᱜᱟᱜ ᱠᱟᱱᱟ, ᱯᱩᱨᱟᱹ ᱢᱟᱱᱮ ᱠᱚ ᱞᱚᱥᱚᱫ ᱩᱛᱟᱹᱨᱚᱜ ᱠᱟᱱ ᱨᱮᱦᱚᱸ᱾ ᱛᱚ ᱴᱷᱤᱠ ᱜᱮᱭᱟ, ᱧᱮᱞᱟ ᱦᱟᱸᱜ ᱵᱚ ᱢᱟᱲᱟᱝ ᱥᱮᱫ ᱪᱮᱫ ᱞᱮᱠᱟ ᱤᱱᱡᱚᱭ ᱠᱚ ᱦᱩᱭᱩᱜ ᱠᱟᱱᱟ, ᱚᱠᱟ ᱞᱮᱠᱟ ᱮᱱᱮᱡ ᱥᱮᱨᱮᱧ ᱠᱚ ᱦᱩᱭᱩᱜ ᱠᱟᱱᱟ᱾ ᱟᱨ ᱫᱮᱞᱟ ᱢᱟᱲᱟᱝ ᱥᱮᱫ ᱠᱚᱱᱴᱤᱱᱤᱭᱩ ᱧᱮᱞ ᱛᱟᱵᱚᱱ ᱯᱮ᱾ ᱟᱹᱰᱤ ᱱᱟᱯᱟᱭ ᱜᱮ ᱪᱟᱹᱞᱩ ᱟᱠᱟᱱᱟ ᱮᱱᱮᱡ ᱥᱮᱨᱮᱧ ᱠᱚᱫᱚ᱾ ᱱᱚᱛᱮ ᱨᱮ ᱱᱟᱜ ᱢᱮᱱᱟᱜ ᱧᱚᱜ ᱠᱚᱣᱟ ᱱᱩᱠᱩ ᱯᱮᱲᱟ ᱦᱚᱲ ᱠᱚ, ᱜᱟᱯᱟᱞ ᱢᱟᱨᱟᱣ ᱧᱚᱜᱚᱜᱼᱟ ᱵᱚ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱨᱟᱩᱨᱠᱮᱞᱟ᱾ ᱨᱟᱩᱨᱠᱮᱞᱟ? ᱦᱳᱭ᱾ ᱟᱹᱰᱤ ᱡᱤᱞᱤᱧ ᱠᱷᱚᱱ ᱜᱮ ᱵᱤᱱ ᱦᱮᱡ ᱟᱠᱟᱱᱟ ᱮᱱᱠᱷᱟᱱ, ᱦᱮᱸ ᱥᱮ? ᱦᱳᱭ᱾ ᱛᱚ ᱚᱠᱟ ᱞᱮᱠᱟ ᱚᱱᱛᱮ ᱨᱮ ᱯᱮ ᱛᱟᱦᱮᱱ ᱠᱟᱱᱟ ᱪᱮ ᱱᱚᱛᱮ ᱨᱮ ᱯᱮᱲᱟ ᱢᱮᱱᱟᱜ ᱠᱚᱣᱟ? ᱱᱚᱛᱮ ᱨᱮ ᱢᱮᱱᱟᱜ ᱠᱚᱣᱟ, ᱱᱟᱹᱨᱜᱤ ᱨᱮ ᱯᱮᱲᱟ ᱛᱟᱞᱮ᱾ ᱱᱟᱹᱨᱜᱤ ᱨᱮ ᱯᱮᱲᱟ? ᱦᱳᱭ᱾ ᱟᱹᱵᱤᱱ ᱫᱚ ᱚᱲᱟᱜ? ᱵᱟᱨᱤᱯᱚᱫᱟ᱾ ᱟᱹᱵᱤᱱ ᱦᱚᱸ ᱟᱹᱰᱤ ᱡᱤᱞᱤᱧ ᱠᱷᱚᱱ, ᱦᱮᱸ? ᱢᱟᱱᱮ ᱵᱟᱨᱤᱯᱚᱫᱟ ᱦᱟᱱᱮ ᱜᱷᱟᱹᱴᱤ ᱱᱟᱥᱟ᱾ ᱟᱹᱵᱤᱱ ᱫᱚ ᱪᱮᱫ ᱞᱮᱠᱟ ᱯᱮᱲᱟ ᱪᱮ ᱚᱠᱟ ᱞᱮᱠᱟ ᱱᱚᱰᱮ? ᱯᱮᱲᱟ ᱢᱮᱱᱟᱜ ᱠᱚᱣᱟ᱾ ᱜᱤᱨᱟᱹ ᱜᱷᱩᱴᱩ ᱨᱮᱜᱮ? ᱦᱳᱭ᱾ ᱟᱪᱪᱷᱟ, ᱟᱨ ᱱᱚᱜᱼᱚ ᱱᱚᱝᱠᱟᱱᱟᱜ ᱯᱮ ᱮᱱᱮᱡ ᱥᱮᱨᱮᱧᱮᱜᱼᱟ ᱯᱮ, ᱛᱚ ᱪᱮᱫ ᱞᱮᱠᱟ ᱜᱚᱴᱟ ᱧᱤᱫᱟᱹ ᱜᱮᱯᱮ ᱮᱱᱮᱡ ᱠᱮᱭᱟ? ᱜᱚᱴᱟ ᱧᱤᱫᱟᱹ ᱜᱮᱯᱮ ᱮᱱᱮᱡ ᱠᱟᱱᱟ ᱪᱮ? ᱜᱚᱴᱟ ᱧᱤᱫᱟᱹ ᱜᱮ᱾ ᱜᱚᱴᱟ ᱧᱤᱫᱟᱹ ᱜᱮ ᱪᱮ? ᱦᱳᱭ, ᱦᱳᱭ᱾ ᱟᱨ ᱪᱮᱫ ᱞᱮᱠᱟ ᱱᱚᱰᱮ ᱢᱟ ᱯᱩᱨᱟᱹ ᱯᱮ ᱞᱚᱥᱚᱫ ᱩᱛᱟᱹᱨ ᱟᱠᱟᱫ ᱮᱱᱮᱡ ᱮᱱᱮᱡ ᱛᱮ, ᱦᱮᱸ? ᱦᱳᱭ᱾ ᱫᱟᱜ ᱠᱚ ᱯᱟᱞᱮᱱᱮ ᱧᱩᱨ ᱵᱟᱲᱟ ᱞᱟᱜᱼᱟ ᱪᱮ ᱚᱠᱟ ᱞᱮᱠᱟ? ᱧᱩᱨ ᱟᱠᱟᱫ ᱜᱮᱭᱟ᱾ ᱟᱪᱪᱷᱟ᱾ ᱟᱹᱰᱤ ᱡᱳᱨ ᱜᱮ ᱧᱩᱨ ᱠᱮᱜᱼᱟ ᱫᱟᱜ ᱠᱚᱫᱚ᱾ ᱟᱹᱰᱤ ᱥᱚᱠᱛᱚ ᱜᱮ? ᱦᱳᱭ᱾ ᱟᱪᱪᱷᱟ, ᱟᱨ ᱪᱮᱫ ᱞᱮᱠᱟ ᱚᱱᱠᱟ ᱞᱟᱸᱜᱟ ᱠᱚ ᱵᱟᱭ ᱵᱩᱡᱷᱟᱹᱜ ᱠᱟᱱᱟ ᱯᱟᱪᱮᱫ ᱚᱱᱟ, ᱦᱮᱸ? ᱵᱟᱭ ᱵᱩᱡᱷᱟᱹᱜ ᱠᱟᱱᱟ᱾ ᱱᱚᱜᱼᱚᱭ ᱱᱚᱰᱮ ᱢᱟ ᱱᱟᱜ ᱯᱮ ᱯᱩᱨᱟᱹ ᱯᱮ ᱞᱚᱥᱚᱫ ᱩᱛᱟᱹᱨ ᱟᱠᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱱᱟᱜ ᱠᱚ ᱞᱚᱥᱚᱫ ᱩᱛᱟᱹᱨ ᱟᱠᱟᱜᱼᱟ ᱮᱱᱮᱡ ᱮᱱᱮᱡ ᱛᱮ᱾ ᱚᱱᱠᱟ ᱞᱟᱸᱜᱟ ᱠᱚ ᱵᱟᱭ ᱵᱩᱡᱷᱟᱹᱜ ᱠᱟᱱᱟ ᱥᱮ? ᱵᱟᱝ ᱜᱮ, ᱵᱟᱭ ᱵᱩᱡᱷᱟᱹᱜ ᱠᱟᱱᱟ᱾ ᱵᱟᱝ ᱜᱮ, ᱯᱩᱨᱟᱹ ᱨᱟᱹᱥᱠᱟᱹ ᱜᱮ, ᱦᱮᱸ? ᱛᱚ ᱪᱮᱫ ᱠᱷᱚᱱᱟᱜ ᱵᱤᱱ ᱪᱮᱠᱟᱭᱟ? ᱯᱟᱲᱦᱟᱜ ᱠᱟᱱᱟ ᱵᱤᱱ? ᱦᱳᱭ, ᱯᱟᱲᱦᱟᱜ ᱠᱟᱱᱟᱞᱤᱧ᱾ ᱛᱤᱱᱟᱹᱜ ᱨᱮ? ᱟᱹᱞᱤᱧ ᱫᱚ 9᱾ ᱦᱮᱸ, ᱟᱢ? ᱵᱟᱹᱜᱤ ᱟᱠᱟᱫ ᱞᱤᱧ᱾ ᱦᱮᱸ? ᱵᱟᱹᱜᱤ ᱟᱠᱟᱫ ᱞᱤᱧ᱾ ᱠᱚᱢᱯᱞᱤᱴ ᱟᱠᱟᱫ ᱵᱤᱱ? ᱦᱳᱭ᱾ ᱟᱪᱪᱷᱟ᱾ ᱛᱚ ᱟᱵᱚᱣᱟᱜ ᱢᱤᱫᱴᱮᱱ ᱚᱞ ᱯᱟᱲᱦᱟᱣ ᱡᱟᱦᱟᱸ ᱪᱮ ᱚᱞ ᱪᱤᱠᱤ ᱫᱚᱵᱤᱱ ᱵᱟᱲᱟᱭ ᱧᱚᱜ ᱟᱠᱟᱫ ᱪᱮ ᱵᱟᱝ ᱜᱮ? ᱵᱟᱲᱟᱭ ᱜᱮᱭᱟᱞᱤᱧ᱾ ᱟᱢ ᱫᱚ? ᱤᱱᱠᱟᱹ ᱱᱟᱥᱮ ᱱᱟᱥᱮ᱾ ᱟᱹᱵᱤᱱ ᱫᱚ ᱱᱚᱝᱠᱟ ᱵᱤᱱ ᱪᱮᱫ ᱟᱠᱟᱱᱟ ᱪᱮ ᱚᱠᱟ ᱥᱠᱩᱞ ᱠᱚᱨᱮ, ᱟᱥᱲᱟ ᱠᱚᱨᱮ? ᱥᱠᱩᱞ ᱠᱚᱨᱮ ᱞᱤᱧ ᱪᱮᱫ ᱟᱠᱟᱱᱟ, ᱦᱟᱱᱛᱮ ᱥᱠᱩᱞ ᱠᱚᱨᱮ? ᱨᱟᱩᱨᱠᱮᱞᱟ᱾ ᱛᱚ ᱞᱟᱹᱭ ᱠᱮᱭᱟ ᱵᱤᱱ ᱚᱞ ᱪᱤᱠᱤ ᱫᱚ ᱚᱠᱚᱭ ᱚᱰᱚᱠ ᱟᱠᱟᱫᱼᱟ? ᱯᱚᱱᱰᱤᱛ ᱨᱚᱜᱷᱩᱱᱟᱛᱷ ᱢᱩᱨᱢᱩ᱾ ᱚᱠᱟ ᱨᱤᱱᱤᱡ ᱠᱟᱱᱟᱭ? ᱰᱟᱱᱰᱵᱩᱥ᱾ ᱰᱟᱦᱟᱨᱰᱤ᱾ ᱚᱠᱟᱨᱮ ᱢᱮᱱᱟᱜᱼᱟ ᱚᱱᱟ? ᱚᱱᱟ ᱧᱮᱞ ᱟᱠᱟᱫ ᱵᱤᱱ? ᱵᱟᱝᱜᱮ᱾ ᱵᱟᱝᱜᱮ᱾ ᱵᱟᱹᱵᱤᱱ ᱥᱮᱱ ᱟᱠᱟᱱᱟ? ᱧᱮᱞ ᱟᱠᱟᱫ ᱟᱢ ᱥᱮ? ᱟᱪᱪᱷᱟ, ᱧᱮᱞ ᱟᱠᱟᱫᱮᱭᱟ ᱵᱤᱱ? ᱦᱚᱸ, ᱵᱟᱹᱞᱤᱧ ᱧᱮᱞ ᱟᱠᱟᱫᱮᱭᱟ, ᱟᱡ ᱫᱚ ᱯᱷᱳᱴᱳ ᱠᱚᱨᱮ ᱫᱚᱞᱤᱧ ᱯᱷᱳᱴᱳ ᱠᱚᱨᱮ ᱜᱮ ᱥᱮ? ᱦᱳᱭ᱾ ᱦᱳᱭ, ᱦᱳᱭ, ᱠᱟᱹᱴᱤᱡ ᱯᱷᱳᱴᱳ ᱠᱚᱨᱮ ᱠᱟᱹᱴᱤᱡ ᱧᱮᱞ ᱫᱚᱨᱠᱟᱨ ᱠᱟᱱ ᱜᱮᱭᱟ᱾ ᱚᱠᱚᱭ ᱚᱰᱚᱠ ᱞᱟᱜᱼᱟ ᱢᱮᱱᱛᱮ ᱪᱮ, ᱡᱟᱦᱟᱸ ᱪᱮ ᱯᱟᱹᱨᱥᱤ ᱥᱤᱧ ᱪᱟᱸᱫᱚ ᱵᱚ ᱢᱮᱛᱟᱭ ᱠᱟᱱᱟ ᱪᱮ? ᱦᱳᱭ᱾ ᱴᱷᱤᱠ ᱜᱮᱭᱟ, ᱠᱤᱪᱷᱩ ᱜᱟᱱ ᱠᱩᱠᱞᱤ ᱱᱟᱜ ᱟᱹᱵᱤᱱ ᱴᱷᱮᱱ ᱱᱟᱜ ᱞᱤᱧ ᱫᱚᱦᱚᱭᱮᱫᱼᱟ, ᱛᱚ ᱚᱱᱟ ᱨᱮᱱᱟᱜ ᱛᱮᱞᱟ ᱮᱢ ᱨᱩᱣᱟᱹᱲ ᱧᱚᱜ ᱵᱤᱱ, ᱦᱮᱸ ᱪᱮ? ᱡᱟᱦᱟᱸ ᱪᱮ ᱮᱛᱚᱦᱚᱵ ᱠᱩᱠᱞᱤ ᱫᱚ ᱦᱩᱭᱩᱜ ᱠᱟᱱᱟ ᱡᱮ ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫ, ᱛᱚ ᱚᱱᱟ ᱯᱟᱨᱟᱵᱽ ᱯᱩᱱᱟᱹᱭ ᱨᱮᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ ᱥᱮ, ᱵᱟᱲᱟᱭ ᱟᱠᱟᱫ ᱜᱮᱭᱟ ᱪᱮ ᱵᱤᱱ? ᱪᱮᱫ? ᱞᱟᱹᱭ ᱵᱤᱱ᱾ ᱥᱟᱠᱨᱟᱛ ᱯᱟᱨᱟᱵᱽ, ᱨᱚᱡᱚ ᱯᱟᱨᱟᱵᱽ, ᱜᱚᱢᱦᱟ ᱯᱟᱨᱟᱵᱽ, ᱥᱚᱦᱨᱟᱭ᱾ ᱟᱨ? ᱪᱮᱫ ᱠᱚ? ᱯᱟᱨᱟᱵᱽ ᱛᱟᱵᱚᱱ, ᱚᱱᱟ ᱯᱟᱨᱟᱵᱽ ᱧᱩᱛᱩᱢ ᱞᱟᱹᱭ ᱧᱚᱜ ᱵᱤᱱ᱾ ᱥᱟᱠᱨᱟᱛ ᱯᱟᱨᱟᱵᱽ, ᱵᱟᱦᱟ ᱯᱟᱨᱟᱵᱽ ᱠᱚ ᱟᱹᱰᱤ ᱜᱟᱱ ᱢᱮᱱᱟᱜᱼᱟ᱾ ᱩᱱᱟᱹᱜ ᱵᱟᱹᱵᱤᱱ ᱩᱭᱦᱟᱹᱨᱮᱜᱼᱟ? ᱨᱚᱡᱚ ᱫᱚ ᱱᱟᱦᱟᱜ ᱟᱵᱚᱣᱟᱜ ᱫᱚ ᱵᱟᱝ ᱠᱟᱱᱟ, ᱚᱱᱟ ᱫᱚ ᱫᱤᱠᱩ ᱠᱚᱣᱟᱜ ᱯᱟᱨᱟᱵᱽ ᱠᱟᱱᱟ, ᱦᱮᱸ ᱥᱮ? ᱟᱵᱚᱣᱟᱜ ᱫᱚ ᱵᱟᱦᱟ ᱠᱚ, ᱥᱚᱦᱨᱟᱭ ᱠᱚ, ᱥᱟᱠᱨᱟᱛ ᱠᱚ ᱢᱮᱱᱟᱜ ᱟᱠᱟᱫᱼᱟ, ᱦᱮᱸ ᱥᱮ? ᱢᱟᱱᱮ ᱠᱚᱢ ᱥᱚᱢ ᱤᱭᱟᱹ ᱫᱷᱟᱨᱟ ᱜᱮ, ᱢᱟᱱᱮ ᱢᱮᱱᱟᱜ ᱫᱚ ᱢᱮᱱᱟᱜ ᱟᱠᱟᱫ ᱜᱮ ᱛᱟᱵᱚᱱᱟ ᱰᱷᱮᱨ ᱜᱮ, ᱦᱮᱸ ᱥᱮ? ᱛᱚ ᱛᱟᱨᱟ ᱫᱚ ᱫᱤᱠᱩ ᱠᱚᱣᱟᱜ ᱯᱟᱨᱟᱵᱽ ᱠᱟᱱᱟ, ᱦᱮᱸ ᱥᱮ? ᱚᱱᱟ ᱠᱚᱫᱚ ᱟᱵᱚᱣᱟᱜ ᱫᱚ ᱵᱟᱝ ᱠᱟᱱᱟ᱾ ᱦᱳᱭ᱾ ᱚᱱᱟ ᱫᱚ ᱠᱟᱹᱴᱤᱡ ᱵᱟᱲᱟᱭ ᱧᱚᱜ ᱠᱟᱜ ᱵᱤᱱ ᱜᱮ, ᱦᱮᱸ ᱥᱮ? ᱦᱳᱭ, ᱚᱱᱟ ᱫᱚ ᱵᱟᱲᱟᱭ ᱫᱚᱨᱠᱟᱨ ᱠᱟᱱ ᱜᱮᱭᱟ, ᱦᱮᱸ ᱥᱮ? ᱦᱳᱭ᱾ ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱮᱨᱮ ᱠᱚ ᱵᱚᱸᱜᱟᱭ ᱫᱚ, ᱚᱱᱟ ᱫᱚ ᱪᱮᱫ ᱞᱟᱹᱜᱤᱫ ᱠᱚ ᱵᱚᱸᱜᱟᱭᱟ? ᱮᱨᱮ ᱠᱚ ᱵᱚᱸᱜᱟᱭᱟ ᱥᱮ? ᱦᱚᱲ ᱴᱷᱮᱱ ᱫᱚᱥ ᱛᱟᱦᱮᱱᱟ, ᱚᱱᱟ ᱠᱟᱹᱴᱤᱡ ᱜᱤᱰᱤᱭᱟ ᱥᱮ ᱪᱮᱫ? ᱦᱮᱸ? ᱦᱚᱲ ᱴᱷᱮᱱ ᱫᱚᱥ ᱛᱟᱦᱮᱱᱟ, ᱚᱱᱟ ᱠᱟᱹᱴᱤᱡ ᱜᱤᱰᱤ ᱞᱟᱹᱜᱤᱫ ᱠᱚ ᱵᱚᱸᱜᱟᱭᱟ ᱥᱮ? ᱟᱢ ᱫᱚ? ᱦᱮᱸ? ᱮᱨᱮ ᱠᱚ ᱵᱚᱸᱜᱟᱭ ᱫᱚ ᱪᱮᱫ ᱞᱟᱹᱜᱤᱫ ᱠᱚ ᱵᱚᱸᱜᱟᱭᱟ? ᱚᱥᱟᱹᱜᱩᱱ ᱠᱚ ᱛᱮ ᱥᱮ? ᱚᱥᱟᱹᱜᱩᱱ ᱠᱚ ᱦᱮᱸ ᱥᱮ? ᱚᱱᱟ ᱠᱷᱟᱹᱛᱤᱨ ᱠᱚ ᱵᱚᱸᱜᱟᱭᱟ ᱥᱮ? ᱦᱮᱸ ᱥᱮ? ᱦᱳᱭ, ᱦᱳᱭ, ᱴᱷᱤᱠ ᱜᱮᱭᱟ᱾ ᱟᱨ ᱡᱚᱠᱷᱚᱱ ᱟᱵᱚ ᱦᱚᱲ ᱦᱚᱯᱚᱱ ᱠᱟᱱᱟ ᱵᱤᱱ, ᱛᱚ ᱞᱟᱹᱭ ᱠᱮᱭᱟ ᱵᱤᱱ ᱛᱮᱦᱮᱧ ᱫᱚ ᱪᱮᱫ ᱢᱟᱦᱟ ᱠᱟᱱᱟ? ᱵᱟᱲᱟᱭ ᱠᱟᱜ ᱵᱤᱱ? ᱟᱵᱚ ᱛᱮ ᱢᱮᱱᱟᱜ ᱟᱠᱟᱫ ᱪᱮ ᱟᱵᱚᱣᱟᱜ ᱢᱟᱦᱟ? ᱡᱟᱦᱟᱸ ᱞᱮᱠᱟ ᱛᱮᱦᱮᱧ ᱫᱚ ᱩᱲᱤᱭᱟ ᱛᱮᱫᱚ ᱪᱮᱫ? ᱥᱳᱢᱵᱟᱨ ᱪᱮ? ᱦᱳᱭ᱾ ᱟᱵᱚ ᱛᱮ? ᱵᱟᱲᱟᱭ ᱵᱤᱱ? ᱵᱟᱹᱧ ᱵᱟᱲᱟᱭᱟ᱾ ᱟᱪᱪᱷᱟ, ᱛᱚ ᱞᱟᱹᱭ ᱵᱤᱱ, ᱱᱚᱣᱟ ᱫᱚ ᱚᱠᱟ ᱨᱤᱛᱩ ᱥᱮᱱᱚᱜ ᱠᱟᱱᱟ? ᱨᱤᱛᱩ ᱢᱮᱱᱟᱜ ᱟᱠᱟᱫ ᱪᱮ? ᱚᱠᱟ ᱨᱤᱛᱩ ᱥᱮᱱᱚᱜ ᱠᱟᱱᱟ? ᱱᱤᱛᱚᱜ? ᱨᱤᱛᱩ, ᱨᱤᱛᱩ ᱡᱟᱦᱟᱸ ᱵᱚ ᱢᱮᱱᱮᱜᱼᱟ, ᱚᱠᱟ ᱨᱤᱛᱩ? ᱜᱨᱤᱥᱢᱚ ᱨᱤᱛᱩ᱾ ᱦᱮᱸ? ᱜᱨᱤᱥᱢᱚ ᱨᱤᱛᱩ᱾ ᱜᱨᱤᱥᱢᱚ᱾ ᱦᱮᱸ᱾ ᱟᱵᱚ ᱛᱮᱫᱚ? ᱥᱤᱛᱩᱝ ᱫᱤᱱ᱾ ᱥᱤᱛᱩᱝ ᱨᱤᱛᱩ ᱪᱮ? ᱦᱮᱸ᱾ ᱚᱱᱟ ᱜᱮ ᱪᱮ? ᱦᱳᱭ᱾ ᱦᱳᱭ᱾ ᱛᱚ ᱱᱚᱣᱟ ᱫᱚ ᱠᱟᱱᱟ ᱟᱵᱚ ᱠᱩᱞᱤ ᱵᱟᱲᱟ ᱧᱚᱜ ᱠᱮᱫ ᱠᱚᱣᱟ ᱛᱟᱵᱚᱱ, ᱦᱮᱸ ᱥᱮ? ᱱᱩᱠᱩ ᱯᱟᱲᱟ ᱦᱚᱲ ᱟᱪᱪᱷᱟ ᱟᱹᱰᱤ ᱡᱤᱞᱤᱧ ᱨᱮᱱ ᱠᱟᱱ ᱜᱮᱭᱟ ᱱᱟᱦᱟᱜ ᱠᱤᱱ, ᱦᱮᱸ ᱥᱮ? ᱛᱚ ᱟᱵᱚ ᱯᱟᱦᱴᱟ ᱥᱮᱫ ᱠᱷᱚᱱ ᱥᱟᱨᱦᱟᱣ ᱠᱤᱱᱟ ᱵᱚᱱ᱾ ᱛᱚ ᱴᱷᱤᱠ ᱜᱮᱭᱟ, ᱢᱟ ᱡᱚᱦᱟᱨ ᱜᱮ᱾ ᱡᱚᱦᱟᱨ ᱜᱮ᱾ ᱦᱳᱭ, ᱱᱟᱯᱟᱭ ᱛᱟᱦᱮᱱ ᱵᱤᱱ᱾ ᱚᱱᱠᱟ ᱜᱮ ᱱᱚᱛᱮ ᱨᱮᱱᱟᱜ ᱢᱮᱱᱟᱜ ᱠᱤᱱᱟ ᱯᱮᱲᱟ ᱦᱚᱲ, ᱜᱟᱯᱟᱞ ᱢᱟᱨᱟᱣ ᱧᱚᱜᱚᱜ ᱟᱵᱚ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱞᱟᱹᱰᱷᱩᱣᱟᱹ᱾ ᱞᱟᱹᱰᱷᱩᱣᱟᱹ ᱫᱚ ᱚᱱᱟ ᱫᱚ ᱚᱠᱟ ᱵᱞᱚᱠ ᱯᱟᱲᱟᱜ ᱠᱟᱱᱟ? ᱛᱤᱨᱤᱝ ᱵᱞᱚᱠ᱾ ᱛᱤᱨᱤᱝ ᱵᱞᱚᱠ᱾ ᱟᱹᱵᱤᱱ ᱫᱚ ᱵᱮᱴᱮ? ᱱᱮᱨᱜᱤ᱾ ᱱᱮᱨᱜᱤ? ᱟᱪᱪᱷᱟ, ᱱᱚᱰᱮ ᱥᱩᱨ ᱜᱮ ᱱᱟᱜ᱾ ᱛᱚ ᱟᱹᱵᱤᱱ ᱫᱚ ᱱᱚᱰᱮ ᱫᱚ ᱚᱠᱟ ᱞᱮᱠᱟ ᱯᱮᱲᱟ ᱠᱚ ᱢᱮᱱᱟᱜ ᱠᱚᱣᱟ? ᱯᱮᱲᱟ ᱚᱲᱟᱜ ᱜᱮ, ᱦᱳᱭ᱾ ᱟᱪᱪᱷᱟ, ᱛᱚ ᱱᱚᱝᱠᱟ ᱱᱚᱰᱮ ᱱᱟᱜ ᱵᱚ ᱦᱮᱡ ᱟᱠᱟᱱᱟ, ᱡᱟᱦᱟᱸ ᱪᱮ ᱱᱚᱰᱮ ᱫᱚ ᱥᱮᱸᱫᱽᱨᱟ ᱤᱫᱤ ᱠᱟᱛᱮ ᱦᱩᱭᱩᱜ ᱠᱟᱱᱟ ᱥᱮ ᱮᱱᱮᱡ ᱥᱮᱨᱮᱧ ᱫᱚ? ᱦᱳᱭ, ᱦᱳᱭ᱾ ᱟᱪᱪᱷᱟ, ᱛᱚ ᱚᱠᱟ ᱦᱤᱞᱳᱜ ᱨᱮᱵᱚ ᱦᱮᱡ ᱟᱠᱟᱱᱟ, ᱦᱚᱞᱟ ᱥᱮ ᱚᱱᱟ ᱢᱟᱲᱟᱝ ᱦᱤᱞᱳᱜ? ᱦᱚᱞᱟ ᱨᱮ᱾ ᱦᱚᱞᱟ ᱜᱮ? ᱦᱳᱭ᱾ ᱛᱚ ᱱᱚᱜᱼᱚ ᱱᱚᱝᱠᱟᱱᱟᱜ ᱟᱹᱰᱤ ᱱᱟᱯᱟᱭ ᱜᱮ ᱱᱟᱜ ᱯᱮ ᱮᱱᱮᱡ ᱥᱮᱨᱮᱧᱮᱜᱼᱟ᱾ ᱛᱚ ᱡᱟᱦᱟᱸ ᱪᱮ ᱮᱱᱮᱡ ᱮᱱᱮᱡ ᱛᱮ ᱯᱩᱨᱟᱹ ᱱᱚᱰᱮᱱᱟᱜ ᱡᱟᱦᱟᱸ ᱮᱱᱮᱡ ᱟᱠᱷᱲᱟ ᱢᱮᱱᱟᱜ ᱟᱠᱟᱫ, ᱯᱩᱨᱟᱹ ᱱᱟᱜ ᱯᱮ ᱞᱚᱥᱚᱫ ᱩᱛᱟᱹᱨ ᱠᱮᱜᱼᱟ, ᱦᱮᱸ? ᱦᱳᱭ᱾ ᱛᱚ ᱚᱠᱟ ᱞᱮᱠᱟ, ᱟᱹᱲᱤᱥ ᱠᱚ ᱵᱟᱭ ᱵᱩᱡᱷᱟᱹᱜ ᱠᱟᱱᱟ? ᱵᱟᱝᱟ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱟᱝᱜᱮ᱾ ᱵᱟᱭ ᱵᱩᱡᱷᱟᱹᱜ ᱠᱟᱱᱟ ᱪᱮ? ᱦᱳᱭ, ᱢᱟᱱᱮ ᱟᱹᱲᱤᱥ ᱫᱚ ᱪᱮᱫ ᱞᱮᱠᱟ ᱨᱮᱯᱮ ᱵᱩᱡᱷᱟᱹᱣᱟ? ᱢᱟᱱᱮ ᱟᱯᱮ ᱢᱟ ᱠᱩᱲᱤ ᱦᱚᱯᱚᱱ ᱪᱮ, ᱵᱟᱹᱫᱽ ᱵᱟᱹᱭᱦᱟᱹᱲ ᱨᱮ ᱠᱟᱹᱢᱤ ᱯᱟᱹᱨᱠᱟᱹᱣ ᱦᱚᱲ ᱪᱮ, ᱠᱟᱹᱢᱤ ᱵᱟᱲᱟ ᱟᱠᱟᱫ ᱜᱮ ᱫᱚᱵᱤᱱ? ᱦᱚᱸ, ᱠᱟᱹᱢᱤ᱾ ᱡᱮ ᱵᱟᱹᱫᱽ ᱵᱟᱹᱭᱦᱟᱹᱲ ᱨᱮ ᱠᱟᱹᱢᱤ ᱯᱟᱹᱨᱠᱟᱹᱣ ᱦᱚᱲ ᱪᱮ, ᱮᱱᱠᱷᱟᱱ ᱢᱟ ᱚᱱᱟ ᱠᱚᱨᱮ ᱞᱚᱥᱚᱫ ᱠᱚᱨᱮ ᱜᱮᱯᱮ ᱠᱟᱹᱢᱤ ᱵᱟᱲᱟᱭᱟ, ᱦᱮᱸ ᱥᱮ? ᱦᱳᱭ᱾ ᱚᱱᱟ ᱠᱚᱨᱮ ᱦᱚᱸ᱾ ᱟᱨ ᱱᱤᱛᱚᱜ ᱱᱚᱰᱮ ᱮᱱᱮᱡ ᱜᱚᱫ ᱮᱱᱠᱷᱟᱱ ᱪᱮᱠᱟᱭᱱᱟ? ᱢᱟᱱᱮ ᱱᱚᱣᱟ ᱵᱷᱟᱹᱵᱤ ᱠᱟᱜ ᱯᱮ ᱠᱟᱹᱢᱤᱭᱮᱫᱼᱟ ᱱᱟᱦᱟᱜ ᱞᱮ, ᱦᱮᱸ ᱥᱮ? ᱦᱳᱭ᱾ ᱦᱳᱭ᱾ ᱛᱚ ᱪᱮᱫ ᱠᱚ ᱦᱟᱸᱜ ᱵᱤᱱ ᱪᱮᱠᱟᱭᱟ, ᱯᱟᱲᱦᱟᱜ ᱠᱟᱱᱟ ᱵᱤᱱ? ᱦᱳᱭ, ᱱᱤᱭᱟᱹ ᱫᱷᱟᱣ ᱜᱮ ᱢᱮᱴᱨᱤᱠ ᱞᱤᱧ ᱚᱞ ᱟᱠᱟᱫᱼᱟ᱾ ᱢᱮᱴᱨᱤᱠ? ᱦᱳᱭ᱾ ᱟᱹᱵᱤᱱ ᱫᱚ? 9᱾ 9᱾ ᱟᱹᱰᱤ ᱱᱟᱯᱟᱭ ᱜᱮ, ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱟᱵᱚᱣᱟᱜ ᱚᱞ ᱪᱤᱠᱤ ᱫᱚᱵᱤᱱ ᱵᱟᱲᱟᱭ ᱧᱚᱜ ᱠᱟᱜᱼᱟ ᱪᱮ ᱵᱟᱝ ᱜᱮ? ᱵᱟᱝᱟ᱾ ᱵᱟᱝ ᱜᱮ? ᱟᱢ? ᱵᱟᱝ ᱜᱮ᱾ ᱵᱟᱝ ᱜᱮ᱾ ᱚᱱᱟ ᱫᱚ ᱪᱮᱫ ᱫᱚᱨᱠᱟᱨ ᱠᱟᱱᱟ ᱪᱮ ᱦᱩᱱᱟᱹᱝ? ᱦᱳᱭ᱾ ᱦᱳᱭ, ᱚᱱᱟ ᱢᱟ ᱱᱤᱛᱚᱜ ᱢᱟ ᱚᱱᱟ ᱡᱟᱦᱟᱸ ᱪᱮ ᱢᱮᱱ ᱦᱚᱪᱚᱭᱮᱫᱼᱟ ᱠᱚ ᱟᱨ ᱵᱟᱝ ᱱᱟᱜ ᱯᱨᱚᱪᱟᱨ ᱪᱟᱹᱞᱩ ᱟᱠᱟᱱᱟ ᱡᱮ ᱚᱞ ᱪᱤᱠᱤ ᱫᱚ ᱡᱚᱛᱚ ᱦᱚᱲ ᱜᱮ ᱪᱮᱫᱚᱜ ᱢᱟ, ᱦᱮᱸ ᱪᱮ? ᱜᱚᱴᱟ ᱟᱹᱛᱩ, ᱦᱳᱭ᱾ ᱯᱨᱚᱛᱮᱠ ᱟᱹᱛᱩ ᱨᱮ, ᱯᱨᱚᱛᱮᱠ ᱚᱲᱟᱜ ᱨᱮ ᱚᱱᱟ ᱪᱮᱫᱚᱜ ᱢᱟ, ᱯᱨᱚᱛᱮᱠ ᱦᱚᱲ ᱜᱮ᱾ ᱦᱳᱭ, ᱦᱳᱭ᱾ ᱟᱵᱚᱣᱟᱜ ᱚᱱᱟ ᱫᱚ ᱚᱞ ᱠᱟᱱᱟ, ᱨᱚᱲ ᱠᱟᱱᱟ ᱪᱮ? ᱦᱳᱭ᱾ ᱪᱮᱫ ᱫᱚᱨᱠᱟᱨ ᱠᱟᱱᱟ ᱪᱮ? ᱦᱳᱭ, ᱦᱳᱭ᱾ ᱛᱚ ᱪᱮᱫᱚᱜ ᱟᱵᱤᱱ ᱪᱮ ᱵᱟᱝᱟ? ᱦᱳᱭ, ᱪᱮᱫᱚᱜ ᱟᱹᱞᱤᱧ᱾ ᱦᱳᱭ, ᱥᱚᱢᱚᱭ ᱠᱚ ᱧᱟᱢ ᱠᱟᱛᱮ ᱱᱟᱦᱟᱜ᱾ ᱦᱳᱭ᱾ ᱪᱮᱫᱚᱜ ᱵᱤᱱ ᱚᱱᱟ ᱠᱚᱫᱚ, ᱦᱳᱭ ᱥᱮ? ᱦᱳᱭ, ᱦᱳᱭ᱾ ᱦᱳᱭ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ᱾ ᱛᱚ ᱴᱷᱤᱠ ᱜᱮᱭᱟ, ᱠᱩᱞᱤ ᱠᱤᱱᱟ ᱱᱟᱦᱟᱜ ᱟᱵᱚ ᱠᱤᱪᱷᱩ ᱜᱟᱱ ᱠᱩᱠᱞᱤ ᱛᱟᱦᱮᱱᱟ ᱟᱹᱠᱤᱱ ᱞᱟᱹᱜᱤᱫ ᱛᱮ, ᱚᱱᱟ ᱠᱚ ᱱᱟᱦᱟᱜ ᱛᱮᱞᱟ ᱱᱟᱦᱟᱜ ᱮᱢ ᱨᱩᱣᱟᱹᱲ ᱧᱚᱜ ᱵᱤᱱ, ᱦᱮᱸ ᱥᱮ? ᱛᱚ ᱞᱟᱹᱭ ᱠᱮᱜᱼᱟ ᱵᱤᱱ ᱡᱮ ᱟᱵᱚ ᱢᱟ ᱱᱟᱦᱟᱜ ᱡᱟᱦᱟᱸ ᱪᱮ ᱯᱤᱞᱪᱩ ᱜᱟᱲᱟ ᱦᱚᱯᱚᱱ ᱠᱟᱱᱟ ᱵᱚ ᱠᱚ ᱢᱮᱱᱟ, ᱦᱮᱸ ᱥᱮ? ᱯᱤᱞᱪᱩ ᱜᱟᱲᱟ ᱦᱚᱯᱚᱱ ᱠᱟᱱᱟ ᱵᱚ, ᱛᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱟᱭᱳ ᱵᱟᱵᱟ ᱛᱟᱹᱠᱤᱱ ᱫᱚ ᱚᱠᱚᱭ ᱛᱟᱹᱠᱤᱱ ᱠᱟᱱᱟ ᱠᱤᱱ, ᱞᱟᱹᱭ ᱠᱮᱜᱼᱟ ᱵᱤᱱ? ᱵᱟᱝᱟ᱾ ᱦᱮᱸ? ᱵᱟᱝ ᱜᱮ? ᱟᱪᱪᱷᱟ, ᱪᱮᱫ ᱦᱚᱸ ᱵᱟᱝ ᱠᱟᱱᱟ, ᱚᱱᱟ ᱠᱚᱫᱚ ᱞᱟᱹᱯᱟᱹᱭᱟᱵᱚᱱ᱾ ᱦᱳᱭ᱾ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱦᱳᱭ, ᱴᱷᱤᱠ ᱜᱮᱭᱟ᱾ ᱚᱱᱟ ᱯᱚᱨᱮ ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱫᱷᱚᱨᱚᱢ ᱟᱠᱷᱲᱟ ᱨᱮᱫᱚ ᱪᱮᱫ ᱠᱚ ᱮᱱᱮᱡᱟ? ᱞᱟᱜᱽᱬᱮ᱾ ᱦᱮᱸ? ᱞᱟᱜᱽᱬᱮ᱾ ᱞᱟᱜᱽᱬᱮ ᱟᱨ? ᱰᱟᱦᱟᱨ᱾ ᱰᱟᱦᱟᱨ᱾ ᱦᱳᱭ᱾ ᱚᱱᱟ ᱫᱚ ᱱᱟᱦᱟᱜ ᱵᱤᱱ ᱵᱟᱲᱟᱭ ᱧᱚᱜ ᱠᱟᱜᱼᱟ, ᱦᱮᱸ ᱥᱮ? ᱦᱳᱭ᱾ ᱚᱱᱟ ᱠᱚᱫᱚ ᱵᱟᱲᱟᱭ ᱧᱚᱜ ᱠᱟᱜᱼᱟ ᱵᱤᱱ ᱜᱮ, ᱦᱮᱸ ᱥᱮ? ᱦᱳᱭ᱾ ᱦᱳᱭ᱾ ᱛᱚ ᱟᱨᱦᱚᱸ ᱚᱱᱠᱟ ᱜᱮ ᱱᱟᱦᱟᱜ ᱠᱩᱠᱞᱤ ᱛᱟᱦᱮᱱ ᱠᱟᱱᱟ ᱟᱹᱠᱤᱱ ᱴᱷᱮᱱ᱾ ᱛᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱟᱨᱟᱵᱽ ᱯᱩᱱᱟᱹᱭ ᱵᱷᱤᱛᱤᱨ ᱠᱷᱚᱱ ᱚᱠᱟ ᱯᱟᱨᱟᱵᱽ ᱯᱩᱱᱟᱹᱭ ᱢᱟᱨᱟᱝᱟ? ᱥᱟᱠᱨᱟᱛ᱾ ᱦᱮᱸ? ᱥᱟᱠᱨᱟᱛ᱾ ᱥᱟᱠᱨᱟᱛ? ᱦᱳᱭ᱾ ᱦᱳᱭ, ᱢᱟ ᱮᱱᱛᱮ ᱥᱟᱠᱨᱟᱛ ᱜᱮᱛᱚ ᱢᱟᱨᱟᱝ ᱯᱟᱨᱟᱵᱽ ᱵᱚ ᱞᱟᱹᱭ ᱫᱚ᱾ ᱥᱟᱠᱨᱟᱛ ᱜᱮ? ᱦᱳᱭ᱾ ᱦᱮᱸ? ᱱᱚᱣᱟ ᱠᱟᱱᱟ ᱛᱮᱞᱟ ᱠᱚ ᱱᱟᱜ ᱠᱤᱱ ᱮᱢ ᱠᱮᱜᱼᱟ, ᱛᱚ ᱟᱯᱮ ᱦᱚᱸ ᱱᱟᱜ ᱠᱚᱢᱮᱱᱴ ᱨᱮ ᱞᱟᱹᱭ ᱛᱟᱵᱚᱱ ᱯᱮ ᱥᱮ ᱟᱵᱚᱣᱟᱜ ᱡᱚᱛᱚ ᱠᱷᱚᱱ ᱢᱟᱨᱟᱝ ᱯᱚᱨᱚᱵᱽ ᱫᱚ ᱚᱠᱟ ᱠᱟᱱᱟ᱾ ᱛᱚ ᱴᱷᱤᱠ ᱜᱮᱭᱟ, ᱟᱨ ᱢᱤᱫᱴᱟᱝ ᱠᱩᱠᱞᱤ ᱛᱟᱦᱮᱱ ᱠᱟᱱᱟ ᱦᱮᱸ ᱥᱮ, ᱛᱚ ᱟᱵᱚ ᱟᱹᱛᱩ ᱨᱮ ᱢᱚᱬᱮ ᱦᱚᱲ ᱠᱚᱫᱚ ᱚᱠᱚᱭ ᱠᱚᱵᱚ ᱢᱮᱛᱟ ᱠᱚ ᱠᱟᱱᱟ? ᱞᱟᱹᱭ ᱠᱮᱜᱼᱟ ᱵᱤᱱ? ᱵᱟᱹᱞᱤᱧ ᱞᱟᱹᱭ ᱫᱟᱲᱮᱭᱟᱜᱼᱟ᱾ ᱢᱚᱬᱮ ᱦᱚᱲ ᱠᱚ ᱚᱠᱚᱭ ᱠᱚᱵᱚ ᱢᱮᱛᱟ ᱠᱚ ᱠᱟᱱᱟ? ᱵᱟᱹᱵᱤᱱ ᱞᱟᱹᱭ ᱠᱟᱱᱟ? ᱛᱚ ᱚᱱᱟ ᱠᱚᱫᱚ ᱪᱮᱫᱚᱜᱼᱟ ᱱᱟᱦᱟᱜ ᱵᱚᱱ, ᱦᱮᱸ ᱥᱮ? ᱦᱳᱭ᱾ ᱛᱚ ᱱᱚᱰᱮ ᱢᱟ ᱱᱟᱜ ᱡᱟᱦᱟᱸ ᱪᱮ ᱥᱮᱸᱫᱽᱨᱟ ᱤᱫᱤ ᱠᱟᱛᱮ ᱦᱩᱭᱩᱜ ᱠᱟᱱᱟ ᱱᱚᱣᱟ ᱮᱱᱮᱡ ᱥᱮᱨᱮᱧ ᱢᱟ, ᱛᱚ ᱞᱟᱹᱭ ᱠᱮᱭᱟ ᱵᱤᱱ ᱟᱵᱚᱣᱟᱜ ᱡᱚᱛᱚ ᱠᱷᱚᱱ ᱢᱟᱨᱟᱝ ᱥᱮᱸᱫᱽᱨᱟ ᱫᱚ ᱚᱠᱟ ᱠᱟᱱᱟ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱴᱷᱤᱠ ᱜᱮᱭᱟ, ᱚᱱᱟ ᱠᱚᱫᱚ ᱱᱟᱜ ᱞᱟᱹᱯᱟᱹᱭ ᱟᱵᱚᱱ ᱦᱮᱸ ᱥᱮ, ᱟᱨ ᱡᱟᱦᱟᱸᱭ ᱠᱚ ᱱᱟᱜ ᱯᱮ ᱵᱟᱲᱟᱭᱟ ᱟᱯᱮ ᱠᱚᱢᱮᱱᱴ ᱛᱟᱵᱚᱱ ᱯᱮ ᱟᱨ ᱞᱟᱹᱭ ᱯᱮ ᱡᱚᱛᱚ ᱠᱷᱚᱱ ᱟᱵᱚᱣᱟᱜ ᱢᱟᱨᱟᱝ ᱥᱮᱸᱫᱽᱨᱟ ᱫᱚ ᱱᱟᱜ ᱚᱠᱟ ᱠᱟᱱᱟ ᱦᱮᱸ ᱥᱮ᱾ ᱛᱚ ᱱᱚᱜᱼᱚ ᱱᱚᱝᱠᱟ ᱱᱚᱰᱮ ᱢᱟ ᱡᱟᱦᱟᱸ ᱪᱮ ᱵᱟᱺᱫᱤ ᱦᱩᱲᱩ ᱠᱚᱦᱚᱸ ᱱᱟᱜ ᱠᱚ ᱫᱚᱦᱚ ᱟᱠᱟᱜᱼᱟ᱾ ᱛᱚ ᱟᱹᱵᱤᱱ ᱫᱚ ᱱᱤᱭᱟᱹ ᱡᱟᱭᱜᱟ ᱜᱮᱵᱤᱱ ᱦᱤᱡᱩᱜ ᱠᱟᱱᱟ ᱪᱮ ᱢᱟᱲᱟᱝ ᱠᱷᱚᱱ ᱵᱤᱱ ᱦᱮᱡ ᱟᱠᱟᱱ ᱜᱮᱭᱟ? ᱢᱟᱲᱟᱝ ᱦᱚᱸᱞᱤᱧ ᱦᱮᱡ ᱟᱠᱟᱱ ᱜᱮᱭᱟ᱾ ᱢᱟᱲᱟᱝ ᱠᱷᱚᱱ? ᱦᱳᱭ᱾ ᱟᱪᱪᱷᱟ᱾ ᱛᱚ ᱪᱮᱫ ᱞᱮᱠᱟ ᱵᱤᱱ ᱵᱩᱡᱷᱟᱹᱣᱮᱫᱼᱟ? ᱵᱮᱥ ᱜᱮ ᱵᱩᱡᱷᱟᱹᱜ ᱠᱟᱱᱟ, ᱵᱮᱥ ᱜᱮ ᱵᱩᱡᱷᱟᱹᱜ ᱠᱟᱱᱟ ᱥᱮ? ᱟᱹᱰᱤ ᱨᱟᱹᱥᱠᱟᱹ ᱜᱮ᱾ ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱵᱤᱱ ᱮᱱᱮᱡ ᱵᱟᱲᱟ ᱟᱠᱟᱫᱼᱟ ᱱᱚᱝᱠᱟ ᱱᱚᱣᱟ ᱞᱚᱥᱚᱫ ᱤᱭᱟᱹ ᱨᱮ ᱱᱟᱦᱟᱜ ᱱᱚᱝᱠᱟ? ᱵᱟᱝ ᱜᱮ, ᱵᱟᱝᱟ᱾ ᱦᱳᱭ᱾ ᱱᱚᱣᱟ ᱢᱟ ᱞᱚᱥᱚᱫ ᱢᱟ ᱱᱟᱦᱟᱜ ᱵᱟᱭ ᱛᱟᱦᱮᱸᱭᱟ, ᱵᱮᱥ ᱜᱮ ᱛᱟᱦᱮᱸᱭᱟ ᱥᱮ? ᱛᱚ ᱮᱱᱮᱡ ᱮᱱᱮᱡ ᱛᱮ ᱱᱟᱦᱟᱜ ᱱᱚᱣᱟ ᱫᱚ ᱯᱩᱨᱟᱹ ᱱᱟᱦᱟᱜ ᱯᱮ ᱞᱚᱥᱚᱫ ᱩᱛᱟᱹᱨ ᱟᱠᱟᱫᱼᱟ᱾ ᱦᱳᱭ, ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱵᱟᱲᱟ ᱠᱮᱜᱼᱟ, ᱥᱟᱨᱦᱟᱣ ᱠᱤᱱᱟ ᱟᱵᱚ ᱯᱟᱦᱴᱟ ᱥᱮᱫ ᱠᱷᱚᱱ᱾ ᱴᱷᱤᱠ ᱜᱮᱭᱟ, ᱢᱩᱪᱟᱹᱫ ᱨᱮᱢᱟ ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱟᱨᱦᱚᱸ ᱱᱚᱛᱮ ᱨᱮ ᱱᱟᱜ ᱢᱮᱱᱟᱜ ᱟᱠᱟᱫ ᱠᱤᱱᱟ ᱱᱩᱠᱤᱱ ᱯᱮᱲᱟ ᱦᱚᱲ, ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱠᱷᱚᱱᱟᱜ ᱠᱤᱱ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱨᱤᱯᱚᱫᱟ᱾ ᱵᱟᱨᱤᱯᱚᱫᱟ, ᱢᱟᱱᱮ ᱟᱹᱰᱤ ᱡᱤᱞᱤᱧ ᱠᱷᱚᱱ ᱜᱮᱵᱤᱱ ᱦᱮᱡ ᱟᱠᱟᱱᱟ, ᱦᱮᱸ? ᱚᱠᱟ ᱞᱮᱠᱟ ᱯᱮᱲᱟ ᱫᱚ? ᱱᱚᱰᱮ ᱫᱚ ᱡᱚᱴᱟᱣ ᱜᱤᱫᱽᱨᱟᱹ ᱛᱟᱠᱚ ᱚᱲᱟᱜ, ᱯᱮᱲᱟ ᱦᱚᱲ ᱚᱲᱟᱜ ᱠᱟᱱᱟ᱾ ᱟᱪᱪᱷᱟ, ᱱᱚᱰᱮ, ᱱᱚᱣᱟ ᱟᱹᱛᱩ ᱨᱮ, ᱢᱟᱱᱮ ᱠᱞᱟᱥᱢᱮᱴ? ᱦᱚᱸ᱾ ᱟᱹᱵᱤᱱ ᱫᱚ? ᱟᱹᱞᱤᱧ ᱦᱚᱸ ᱚᱱᱠᱟ ᱜᱮ᱾ ᱵᱟᱨᱤᱯᱚᱫᱟ ᱜᱮ? ᱦᱳᱭ᱾ ᱟᱪᱪᱷᱟ, ᱡᱟᱦᱳᱠ, ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱟᱠᱟᱱᱟ, ᱦᱮᱸ ᱥᱮ? ᱛᱚ ᱚᱞ ᱯᱟᱲᱦᱟᱜ ᱯᱮ ᱛᱟᱦᱮᱱᱚᱜ ᱯᱟᱞᱮᱱᱚᱜ, ᱪᱮ ᱱᱤᱛᱚᱜ ᱯᱮ ᱯᱟᱲᱦᱟᱜ ᱠᱟᱱ ᱜᱮᱭᱟ? ᱦᱚᱸ, ᱜᱨᱟᱡᱩᱭᱮᱥᱚᱱ ᱠᱚᱢᱯᱞᱤᱴ ᱟᱠᱟᱫ ᱞᱤᱧ᱾ ᱟᱪᱪᱷᱟ, ᱟᱹᱰᱤ ᱱᱟᱯᱟᱭ ᱜᱮ᱾ ᱡᱟᱦᱳᱠ, ᱵᱟᱨᱤᱯᱚᱫᱟ ᱠᱷᱚᱱᱟᱜ ᱱᱟᱜ ᱯᱮ ᱦᱮᱡ ᱥᱮᱴᱮᱨ ᱟᱠᱟᱱᱟ ᱱᱚᱣᱟ ᱡᱟᱦᱟᱸ ᱥᱮ ᱚᱱᱛᱮ ᱠᱷᱚᱱᱟᱜ ᱵᱷᱚᱸᱡᱽ ᱫᱤᱥᱚᱢ ᱜᱮ, ᱱᱚᱛᱮ ᱦᱚᱸ ᱵᱷᱚᱸᱡᱽ ᱫᱤᱥᱚᱢ ᱜᱮ, ᱦᱮᱸ ᱥᱮ? ᱟᱫᱚ ᱱᱚᱜᱼᱚ ᱱᱚᱝᱠᱟ ᱱᱚᱛᱮ ᱱᱟᱜ ᱡᱟᱦᱟᱸ ᱥᱮ ᱱᱚᱣᱟ ᱫᱚ ᱱᱟᱜ ᱢᱟᱱᱮ ᱪᱮᱫ ᱤᱧ ᱢᱮᱱᱟ, ᱨᱟᱭᱨᱚᱝᱯᱩᱨ ᱯᱟᱨᱚᱢ ᱱᱚᱣᱟ ᱛᱤᱨᱤᱝ ᱵᱞᱚᱠ ᱱᱟᱜ ᱯᱮ ᱦᱮᱡ ᱟᱠᱟᱱᱟ, ᱦᱮᱸ ᱥᱮ? ᱛᱚ ᱪᱮᱫ ᱞᱮᱠᱟ ᱮᱱᱮᱡ ᱥᱮᱨᱮᱧ ᱠᱚᱯᱮ ᱵᱩᱡᱷᱟᱹᱣᱮᱫᱼᱟ ᱱᱚᱛᱮᱱᱟᱜ? ᱟᱹᱰᱤ ᱨᱟᱹᱥᱠᱟᱹ ᱜᱮᱞᱤᱧ ᱟᱹᱰᱤ ᱨᱟᱹᱥᱠᱟᱹ ᱜᱮ᱾ ᱟᱯᱮ ᱥᱮᱫ ᱠᱚᱨᱮ ᱫᱚ ᱱᱚᱝᱠᱟ ᱠᱚ ᱮᱱᱮᱡ ᱥᱮᱨᱮᱧᱟ ᱥᱮ ᱵᱟᱝ ᱜᱮ? ᱵᱟᱝ ᱜᱮ᱾ ᱟᱨ ᱱᱚᱜᱼᱚᱭ ᱱᱚᱝᱠᱟ ᱱᱚᱰᱮ ᱫᱚ ᱡᱟᱦᱟᱸ ᱞᱮᱠᱟ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ, ᱵᱟᱸᱫᱤ ᱦᱩᱲᱩ ᱠᱚᱵᱤᱱ ᱧᱮᱞ ᱠᱮᱫ ᱜᱮᱭᱟ᱾ ᱦᱳᱭ, ᱦᱳᱭ᱾ ᱦᱮᱸ ᱥᱮ, ᱚᱱᱛᱮ ᱠᱚᱨᱮ ᱯᱨᱟᱭᱤᱡᱽ ᱠᱚ ᱟᱞᱮ ᱥᱮᱫ ᱫᱚ ᱵᱟᱝ, ᱵᱟᱸᱫᱤ ᱦᱩᱲᱩ ᱵᱟᱠᱚ ᱫᱚᱦᱚᱭᱟ᱾ ᱟᱪᱪᱷᱟ, ᱛᱚ ᱮᱱᱮᱡ ᱵᱟᱲᱟ ᱟᱠᱟᱫ ᱵᱤᱱ ᱪᱮ ᱵᱟᱝᱟ ᱢᱟᱲᱟᱝ ᱱᱚᱛᱮ? ᱟᱨ ᱱᱚᱛᱮ ᱨᱮᱫᱚ ᱱᱚᱣᱟ ᱯᱷᱟᱥᱴ ᱴᱟᱭᱤᱢ ᱱᱚᱣᱟ ᱠᱟᱱᱟ᱾ First time. ᱦᱳᱭ᱾ ᱛᱚ ᱪᱮᱫ ᱞᱮᱠᱟ ᱮᱱᱮᱡ ᱠᱚ ᱜᱟᱱᱚᱜ ᱠᱟᱱᱟ ᱪᱮ ᱵᱟᱭ ᱜᱟᱱᱚᱜ ᱠᱟᱱᱟ? ᱯᱩᱭᱞᱩ ᱯᱩᱭᱞᱩ ᱨᱮᱫᱚ ᱵᱟᱭ ᱜᱟᱱᱚᱜ ᱠᱟᱱ ᱛᱟᱦᱮᱸᱱ, ᱪᱤᱠᱟᱹᱛᱮ ᱟᱞᱮ ᱥᱮᱫ ᱠᱷᱚᱱ ᱫᱚ ᱠᱟᱹᱴᱤᱡ ᱟᱞᱟᱜᱽ ᱧᱚᱜ ᱜᱮᱭᱟ ᱥᱮ, ᱟᱨ ᱛᱟᱭᱚᱢ ᱱᱤᱛᱚᱜ ᱫᱚ ᱜᱟᱱᱚᱜ ᱠᱟᱱᱟ᱾ ᱟᱪᱪᱷᱟ, ᱟᱹᱰᱤ ᱱᱟᱯᱟᱭ ᱜᱮ ᱛᱚᱵᱮ ᱱᱟᱜ ᱵᱤᱱ ᱵᱩᱡᱷᱟᱹᱣᱮᱫᱼᱟ, ᱦᱮᱸ ᱥᱮ? ᱦᱳᱭ, ᱦᱳᱭ᱾ ᱛᱚ ᱚᱠᱟ ᱦᱤᱞᱳᱜ ᱨᱮ ᱱᱟᱜ ᱵᱤᱱ ᱦᱮᱡ ᱟᱠᱟᱱᱟ? ᱱᱚᱰᱮ ᱫᱚ ᱟᱹᱞᱤᱧ ᱫᱚ ᱦᱚᱞᱟ ᱞᱤᱧ ᱦᱮᱡ ᱟᱠᱟᱱᱟ᱾ ᱦᱚᱞᱟ ᱵᱤᱱ ᱦᱮᱡ ᱟᱠᱟᱱᱟ? ᱟᱪᱪᱷᱟ, ᱱᱚᱜᱼᱚᱭ ᱱᱚᱝᱠᱟ ᱱᱚᱰᱮ ᱢᱟ ᱱᱟᱜ ᱡᱟᱦᱟᱸ ᱥᱮᱸᱫᱽᱨᱟ ᱦᱩᱭᱱᱟ, ᱚᱱᱟ ᱥᱟᱶᱛᱮ ᱱᱟᱜ ᱮᱱᱮᱡ ᱥᱮᱨᱮᱧ ᱠᱚ ᱱᱟᱜ ᱠᱚ ᱫᱚᱦᱚ ᱞᱟᱜᱼᱟ᱾ ᱦᱳᱭ, ᱦᱳᱭ᱾ ᱟᱯᱮ ᱥᱮᱫ ᱠᱚᱨᱮ ᱫᱚ ᱥᱮᱸᱫᱽᱨᱟ ᱠᱚ ᱦᱩᱭᱩᱜᱼᱟ ᱪᱮ ᱵᱟᱝ, ᱥᱮᱸᱫᱽᱨᱟ ᱜᱤᱨᱟᱹ? ᱵᱟᱝ ᱜᱮ᱾ ᱵᱟᱝ ᱜᱮ᱾ ᱛᱚ ᱧᱮᱞ ᱤᱫᱤ ᱠᱮᱜᱼᱟ ᱱᱟᱜ ᱵᱤᱱ ᱥᱮᱸᱫᱽᱨᱟ ᱠᱚᱨᱮ, ᱤᱭᱟᱹ ᱠᱚᱠᱚ ᱨᱩᱭ ᱫᱚ, ᱠᱟᱲᱦᱟ ᱴᱟᱢᱟᱠ ᱠᱚ᱾ ᱟᱪᱪᱷᱟ, ᱧᱮᱞ ᱠᱮᱜᱼᱟ ᱪᱮ ᱵᱤᱱ ᱵᱟᱝ ᱜᱮ? ᱥᱮᱸᱫᱽᱨᱟ ᱫᱚ ᱵᱟᱹᱞᱤᱧ ᱧᱮᱞ ᱠᱟᱜ ᱞᱤᱧ, ᱦᱚᱞᱟ ᱟᱹᱭᱩᱵ ᱞᱤᱧ ᱦᱮᱡ ᱠᱟᱱᱟ ᱥᱮ ᱮᱱᱮᱡ ᱞᱟᱹᱜᱤᱫ ᱛᱮ᱾ ᱦᱳᱭ, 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 ᱟᱹᱵᱤᱱ ᱢᱟ ᱱᱟᱜ ᱦᱚᱞᱟ ᱟᱹᱭᱩᱵ ᱱᱟᱜ ᱵᱤᱱ ᱦᱮᱡ ᱟᱠᱟᱱᱟ, ᱦᱳᱭ, ᱛᱚ ᱱᱟᱜ ᱵᱟᱹᱵᱤᱱ ᱧᱮᱞ ᱟᱠᱟᱫᱼᱟ᱾ ᱛᱚ ᱦᱤᱡᱩᱜ ᱵᱚᱨᱥᱚ ᱱᱟᱜ ᱦᱤᱡᱩᱜ ᱵᱤᱱ, ᱧᱮᱞ ᱵᱤᱱ ᱪᱮᱫ ᱞᱮᱠᱟ ᱠᱟᱲᱦᱟ ᱤᱭᱟᱹ ᱠᱚᱠᱚ ᱨᱩᱭᱟ, ᱦᱮᱸ ᱥᱮ? ᱦᱳᱭ, ᱦᱳᱭ᱾ ᱟᱨᱚ ᱫᱷᱚᱝᱜᱮᱲ ᱠᱚ ᱠᱚ ᱮᱱᱮᱡᱟ ᱢᱤᱢᱤᱫᱴᱮᱡ ᱡᱟᱭᱜᱟ ᱠᱚᱨᱮ ᱫᱚ, ᱟᱫᱚ ᱱᱤᱛᱚᱜ ᱫᱚ ᱚᱱᱟ ᱠᱚᱫᱚ ᱟᱫᱚᱜ ᱠᱟᱱᱟ᱾ ᱫᱷᱚᱝᱜᱮᱲ ᱮᱱᱮᱡ ᱟᱸᱡᱚᱢ ᱟᱠᱟᱫ ᱵᱤᱱ ᱪᱮ? ᱵᱟᱝ ᱜᱮ᱾ ᱵᱟᱝ ᱜᱮ᱾ ᱚᱱᱟ ᱠᱚᱠᱚ ᱮᱱᱮᱡᱟ, ᱡᱟᱦᱟᱸ ᱪᱮ ᱱᱚᱣᱟ ᱢᱤᱫᱴᱟᱝ, ᱡᱟᱦᱟᱸ ᱪᱮ ᱥᱮᱸᱫᱽᱨᱟ ᱜᱤᱨᱟᱹ ᱱᱟᱜ ᱵᱚ ᱢᱮᱱᱮᱜᱼᱟ, ᱦᱳᱭ, ᱱᱚᱣᱟ ᱢᱤᱫᱴᱟᱝ ᱢᱮᱱᱟᱜ ᱟᱠᱟᱫ ᱟᱵᱚᱣᱟᱜ ᱨᱮ, ᱱᱚᱣᱟ ᱱᱟᱜ ᱢᱮᱱᱟᱜ ᱟᱠᱟᱫ, ᱦᱮᱸ ᱥᱮ? ᱟᱹᱵᱤᱱ ᱫᱚ ᱢᱟᱱᱮ ᱱᱟᱜ ᱯᱟᱲᱦᱟᱜ ᱠᱟᱱᱟ ᱵᱤᱱ? ᱦᱚᱸ᱾ ᱛᱤᱱᱟᱹᱜ ᱵᱤᱱ ᱞᱟᱹᱭ ᱠᱮᱜᱼᱟ? ᱜᱨᱟᱡᱩᱭᱮᱥᱚᱱ ᱞᱤᱧ ᱠᱚᱢᱯᱞᱤᱴ ᱟᱠᱟᱫᱟ᱾ ᱟᱹᱵᱤᱱ? ᱟᱨ ᱤᱧ ᱫᱚ ᱨᱤᱥᱮᱱᱴᱞᱤ ᱯᱳᱥᱴ ᱜᱨᱟᱡᱩᱭᱮᱴ ᱠᱚᱢᱯᱞᱤᱴ ᱠᱟᱱ ᱛᱤᱧᱟᱹ᱾ ᱟᱪᱪᱷᱟ, ᱟᱹᱰᱤ ᱱᱟᱯᱟᱭ ᱜᱮ᱾ ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱟᱵᱚᱣᱟᱜ ᱢᱤᱫᱴᱟᱝ ᱚᱞ ᱯᱟᱲᱦᱟᱣ, ᱚᱞ ᱪᱤᱠᱤ ᱫᱚᱵᱤᱱ ᱵᱟᱲᱟᱭ ᱧᱚᱜ ᱟᱠᱟᱫᱼᱟ ᱪᱮ ᱵᱟᱝ ᱜᱮ? ᱦᱳᱭ, ᱦᱳᱭ᱾ ᱵᱟᱲᱟᱭ ᱠᱟᱜ ᱵᱤᱱ? ᱟᱢ? ᱟᱹᱞᱤᱧ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱟᱠᱟᱫ᱾ ᱛᱚ ᱟᱹᱵᱤᱱ ᱫᱚ ᱱᱚᱝᱠᱟ ᱵᱤᱱ ᱪᱮᱫ ᱟᱠᱟᱱᱟ ᱪᱮ ᱚᱠᱟ ᱥᱠᱩᱞ ᱟᱥᱲᱟ ᱨᱮ? ᱜᱨᱟᱡᱩᱭᱮᱥᱚᱱ ᱠᱟᱜ ᱟᱹᱧ ᱥᱟᱱᱛᱟᱲ ᱛᱮ᱾ ᱥᱟᱱᱛᱟᱲ ᱛᱮ? ᱥᱟᱱᱛᱟᱲ ᱛᱮ? ᱦᱳᱭ᱾ ᱡᱟᱦᱳ ᱥᱟᱱᱛᱟᱲ ᱛᱮ ᱱᱟᱜ ᱠᱤᱱ ᱜᱨᱮᱡᱩᱭᱮᱥᱚᱱ ᱟᱠᱟᱫ, ᱥᱟᱨᱦᱟᱣ ᱠᱤᱱᱟ ᱵᱚ, ᱦᱮᱸ ᱥᱮ? ᱛᱚ ᱟᱹᱵᱤᱱ ᱦᱚᱸ ᱱᱟᱜ ᱪᱮᱫᱚᱜ ᱵᱤᱱ ᱥᱮ, ᱫᱚᱨᱠᱟᱨ ᱠᱟᱱ ᱜᱮᱭᱟ ᱥᱮ? ᱦᱮᱸ, ᱱᱤᱦᱟᱹᱛ ᱜᱮ᱾ ᱱᱤᱛᱚᱜ ᱢᱟ ᱠᱟᱹᱡ ᱠᱟᱹᱡ ᱛᱮ ᱛᱟᱵᱚᱱᱟ ᱰᱮᱵᱷᱞᱚᱯ ᱮᱜᱼᱟ, ᱡᱟᱦᱟᱸ ᱛᱤᱱᱟᱹᱜ ᱜᱮ ᱮᱡᱩᱠᱮᱥᱚᱱ ᱥᱟᱭᱤᱰ ᱟᱨ ᱵᱟᱝ ᱱᱟᱜ ᱡᱚᱛᱚ ᱠᱷᱮᱛᱨᱚ ᱨᱮᱜᱮ ᱱᱤᱛᱚᱜ ᱫᱚ ᱥᱟᱱᱛᱟᱲ ᱛᱮᱦᱚᱸ ᱚᱞ ᱯᱟᱲᱦᱟᱣ ᱠᱚ ᱦᱩᱭᱩᱜ ᱠᱟᱱᱟ, ᱡᱚᱛᱚ ᱞᱮᱠᱟᱱᱟᱜ ᱜᱮ ᱱᱤᱛᱚᱜ ᱫᱚ ᱠᱟᱹᱴᱤᱡ ᱥᱚᱨᱠᱟᱨ ᱦᱚᱸ ᱱᱟᱜ ᱢᱟᱱᱮ ᱢᱮᱫ ᱢᱟᱨᱥᱟᱞ ᱧᱚᱜᱟᱜ ᱠᱟᱱᱟ, ᱦᱮᱸ ᱥᱮ? ᱦᱳᱭ, ᱦᱳᱭ᱾ ᱦᱳᱭ, ᱟᱹᱵᱤᱱ ᱚᱱᱟ ᱠᱚᱫᱚ ᱪᱮᱫᱚᱜ ᱵᱤᱱ ᱱᱟᱯᱟᱭ ᱫᱷᱟᱨᱟ ᱜᱮ᱾ ᱦᱳᱭ ᱥᱮ? ᱦᱳᱭ, ᱦᱳᱭ᱾ ᱦᱳᱭ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱛᱟᱦᱮᱱᱟ ᱟᱹᱵᱤᱱ ᱴᱷᱮᱱ, ᱡᱚᱠᱷᱚᱱ ᱟᱵᱚ ᱦᱚᱲ ᱦᱚᱯᱚᱱ ᱠᱟᱱᱟ ᱵᱚᱱ, ᱛᱚ ᱱᱤᱦᱟᱹᱛ ᱩᱭᱦᱟᱹᱨ ᱵᱟᱲᱟ ᱠᱟᱛᱮ ᱛᱮᱞᱟ ᱠᱚ ᱱᱟᱜ ᱮᱢ ᱨᱩᱣᱟᱹᱲ ᱧᱚᱜ ᱵᱤᱱ, ᱦᱮᱸ ᱥᱮ? ᱛᱚ ᱮᱛᱚᱦᱚᱵ ᱠᱩᱠᱞᱤ ᱫᱚ ᱱᱟᱜ ᱡᱟᱦᱟᱸ ᱪᱮ ᱥᱟᱥᱟᱝ ᱪᱮᱬᱮ ᱫᱚ ᱚᱠᱚᱭ ᱠᱚᱵᱚ ᱢᱮᱛᱟ ᱠᱚ ᱠᱟᱱᱟ, ᱞᱟᱹᱭ ᱠᱮᱭᱟ ᱵᱤᱱ? ᱵᱟᱝᱜᱮ, ᱱᱤᱭᱟᱹ ᱠᱟᱛᱷᱟ ᱫᱚ ᱵᱟᱹᱞᱤᱧ ᱵᱟᱲᱟᱭ ᱟᱠᱟᱫᱼᱟ᱾ ᱵᱟᱹᱵᱤᱱ ᱞᱟᱹᱭ ᱠᱮᱭᱟ? ᱛᱚ ᱴᱷᱤᱠ ᱜᱮᱭᱟ, ᱚᱱᱟ ᱦᱚᱸ ᱱᱟᱜ ᱞᱤᱧ ᱞᱟᱹᱭ ᱟᱹᱵᱤᱱᱟ, ᱦᱮᱸ ᱥᱮ? ᱴᱷᱤᱠ, ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱟᱭᱳ ᱟᱨ ᱵᱟᱵᱟ ᱛᱟᱹᱠᱤᱱ ᱫᱚ ᱚᱠᱚᱭ ᱛᱟᱹᱠᱤᱱ ᱠᱤᱱ ᱛᱟᱦᱮᱸᱱᱟ? ᱟᱹᱰᱤ ᱜᱟᱱ ᱞᱮᱠᱟᱱᱟᱜ ᱵᱩᱦᱤ ᱨᱮ ᱟᱹᱰᱤ ᱞᱮᱠᱟ ᱚᱞ ᱟᱠᱟᱱᱟ, ᱟᱨ ᱤᱧ ᱡᱟᱦᱟᱸᱧ ᱯᱟᱲᱦᱟᱣ ᱟᱠᱟᱫ ᱚᱱᱟ ᱫᱚ ᱦᱟᱸᱥ ᱦᱟᱸᱥᱞᱤ᱾ ᱦᱟᱸᱥ ᱦᱟᱸᱥᱞᱤ ᱪᱮ? ᱦᱳᱭ, ᱟᱵᱚᱣᱟᱜ ᱡᱟᱦᱟᱸ ᱪᱮ ᱵᱟᱲᱟᱭ ᱞᱮᱠᱟ ᱛᱮᱫᱚ ᱱᱟᱜ ᱦᱳᱭ, ᱦᱟᱸᱥ ᱦᱟᱸᱥᱞᱤ ᱜᱮ᱾ ᱦᱳᱭ᱾ ᱛᱚ ᱞᱟᱹᱭ ᱠᱟᱜ ᱵᱤᱱ, ᱟᱵᱚᱣᱟᱜ ᱫᱷᱚᱨᱚᱢ ᱰᱟᱠ ᱫᱚ ᱪᱮᱫ ᱠᱟᱱᱟ? ᱟᱪᱪᱷᱟ, ᱟᱯᱮ ᱱᱚᱣᱟ ᱵᱤᱱ ᱦᱤᱲᱤᱧ ᱧᱚᱜ ᱠᱟᱜ, ᱦᱤᱲᱤᱧ ᱧᱚᱜ ᱠᱟᱜ ᱠᱟᱹᱴᱤᱡ᱾ ᱟᱹᱵᱤᱱ ᱞᱟᱹᱭ ᱠᱟᱜ᱾ ᱟᱵᱚᱣᱟᱜ ᱢᱤᱫᱴᱟᱝ ᱫᱷᱚᱨᱚᱢ ᱰᱟᱠ ᱢᱮᱱᱟᱜ ᱟᱠᱟᱫᱼᱟ ᱪᱮ? ᱚ, ᱵᱟᱝ, ᱦᱤᱲᱤᱧ ᱠᱟᱜ ᱟᱹᱧ, ᱵᱟᱲᱟᱭ ᱞᱮᱠᱟ ᱜᱤᱧ ᱦᱤᱲᱤᱧ ᱠᱟᱜ ᱟᱹᱧ᱾ ᱛᱚ ᱞᱟᱹᱯᱟᱹᱭᱟᱵᱚᱱ ᱚᱱᱟ ᱠᱚᱫᱚ᱾ ᱡᱟᱦᱟᱸ ᱡᱤᱱᱤᱥ ᱠᱚ ᱵᱟᱯᱮ ᱵᱟᱲᱟᱭ ᱟᱠᱟᱫ, ᱚᱱᱟ ᱫᱚ ᱪᱮᱫ ᱫᱚᱨᱠᱟᱨ ᱠᱟᱱ ᱜᱮᱭᱟ ᱪᱮ? ᱟᱪᱪᱷᱟ, ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ, ᱫᱷᱩᱱᱩᱨ ᱯᱟᱨᱠᱚᱢ ᱫᱚ ᱪᱮᱫ ᱠᱚ ᱢᱮᱱᱮᱜᱼᱟ? ᱱᱚᱣᱟ ᱦᱚᱸ ᱵᱟᱹᱞᱤᱧ ᱵᱟᱲᱟᱭ ᱠᱟᱜᱼᱟ᱾ ᱦᱮᱸ? ᱵᱟᱹᱧ ᱵᱟᱲᱟᱭ ᱠᱟᱜᱼᱟ᱾ ᱴᱷᱤᱠ ᱜᱮᱭᱟ, ᱚᱱᱟ ᱞᱤᱧ ᱞᱟᱹᱭ ᱟᱹᱵᱤᱱ ᱠᱟᱱᱟ, ᱦᱮᱸ ᱥᱮ? ᱛᱚ ᱴᱷᱤᱠ ᱜᱮᱭᱟ, ᱢᱩᱪᱟᱹᱫ ᱨᱮ ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱟᱦᱟᱸ ᱪᱮ ᱵᱚᱸᱜᱟ ᱵᱩᱨᱩ, ᱯᱟᱨᱟᱵᱽ ᱯᱩᱱᱟᱹᱭ ᱠᱚ, ᱚᱱᱟ ᱫᱚ ᱪᱮᱫ ᱧᱮᱞ ᱠᱟᱛᱮ ᱵᱚ ᱥᱟᱨ ᱥᱟᱹᱜᱩᱱᱟ ᱟᱨ ᱵᱚᱱ ᱚᱱᱟ ᱯᱟᱨᱟᱵᱽ ᱯᱩᱱᱟᱹᱭᱚᱜᱼᱟ? ᱮᱠᱡᱟᱠᱴᱞᱤ ᱢᱟ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱫᱚ I think ᱪᱟᱸᱫᱚ ᱧᱮᱞ ᱛᱮ᱾ ᱪᱟᱸᱫᱚ ᱪᱮ? ᱦᱳᱭ, ᱚᱱᱟ ᱜᱮ ᱦᱩᱭᱩᱜᱼᱟ, ᱪᱟᱸᱫᱚ ᱧᱮᱞ ᱠᱟᱛᱮ ᱜᱮ᱾ ᱟᱵᱚᱣᱟᱜ ᱫᱚ ᱛᱟᱹᱨᱤᱠᱷ ᱫᱚ ᱵᱟᱝ ᱠᱟᱱᱟ᱾ ᱚᱱᱟ ᱠᱷᱟᱹᱛᱤᱨ ᱵᱚ ᱚᱞᱟ ᱯᱟᱲᱦᱟᱜ ᱡᱟᱦᱟᱱᱟᱜ ᱠᱷᱮᱛᱨᱚ ᱨᱮᱜᱮ ᱤᱝᱨᱟᱡᱤ ᱢᱟᱥ, ᱢᱟᱱᱮ ᱚᱱᱟ ᱫᱚ ᱤᱝᱨᱟᱡᱤ ᱞᱮᱠᱟᱛᱮ ᱱᱟᱜ ᱵᱚ ᱢᱮᱱᱮᱜᱼᱟ ᱥᱮ, ᱚᱱᱟ ᱫᱚ ᱤᱝᱨᱟᱡᱤ, ᱟᱵᱚᱣᱟᱜ ᱫᱚ ᱪᱟᱸᱫᱚ ᱠᱟᱱᱟ᱾ ᱛᱚ ᱚᱱᱟ ᱫᱚ ᱵᱟᱲᱟᱭ ᱞᱮᱠᱟᱱ ᱡᱤᱱᱤᱥ ᱠᱟᱱ ᱜᱮᱭᱟ᱾ ᱛᱚ ᱢᱟᱦᱟ ᱠᱚᱫᱚ ᱵᱤᱱ ᱵᱟᱲᱟᱭ ᱠᱟᱜᱼᱟ ᱪᱮ ᱵᱟᱝ ᱜᱮ? ᱢᱟᱦᱟ ᱠᱚᱵᱤᱱ ᱵᱟᱲᱟᱭ ᱠᱟᱜᱼᱟ ᱪᱮ ᱵᱟᱝ? ᱛᱮᱦᱮᱧ ᱫᱚ ᱚᱠᱟ ᱢᱟᱦᱟ ᱠᱟᱱᱟ? ᱵᱟᱲᱟᱭ ᱜᱮᱭᱟ ᱵᱤᱱ? ᱛᱮᱦᱮᱧ ᱫᱚ ᱥᱳᱢᱵᱟᱨ ᱠᱟᱱᱟ ᱱᱟᱜ᱾ ᱛᱮᱦᱮᱧ ᱫᱚ ᱥᱤᱸᱜᱮ, ᱚᱛᱮ, ᱚᱛᱮ᱾ ᱚᱛᱮ ᱢᱟᱦᱟ, ᱪᱮ? ᱦᱮᱸ? ᱦᱮᱸ᱾ ᱵᱟᱲᱟᱭ ᱠᱟᱜ ᱢᱮ᱾ ᱟᱨ ᱪᱟᱸᱫᱚ ᱠᱚᱵᱤᱱ ᱵᱟᱲᱟᱭ ᱠᱟᱜᱼᱟ ᱪᱮ ᱵᱟᱝ ᱜᱮ? ᱪᱟᱸᱫᱚ ᱫᱚᱞᱤᱧ ᱵᱟᱲᱟᱭ ᱠᱟᱜᱼᱟ, ᱯᱟᱨ ᱱᱚᱝᱠᱟ ᱞᱟᱭᱤᱱ ᱞᱟᱭᱤᱱ ᱫᱚ ᱵᱟᱝ ᱜᱮ᱾ ᱟᱪᱪᱷᱟ, ᱛᱚ ᱟᱹᱰᱤ ᱱᱟᱯᱟᱭ ᱜᱮ ᱡᱟᱣ ᱛᱮᱞᱟ ᱠᱚ ᱱᱟᱜ ᱠᱤᱱ ᱮᱢ ᱠᱮᱜᱼᱟ ᱛᱟᱵᱚᱱ ᱥᱮ, ᱟᱹᱰᱤ ᱱᱟᱯᱟᱭ ᱜᱮ ᱱᱟᱜ ᱡᱚᱠᱷᱚᱱ ᱱᱟᱜ ᱥᱟᱱᱛᱟᱲ ᱛᱮ ᱱᱟᱜ ᱠᱤᱱ ᱜᱨᱮᱡᱩᱭᱮᱥᱚᱱ ᱟᱠᱟᱫᱼᱟ ᱥᱮ ᱚᱱᱟ ᱠᱤᱱ ᱵᱟᱲᱟᱭ ᱟᱠᱟᱫ ᱜᱮᱭᱟ᱾ ᱛᱚ ᱟᱨᱦᱚᱸ ᱱᱟᱜ ᱵᱟᱲᱟᱭ ᱞᱟᱹᱜᱤᱫ ᱪᱮᱥᱴᱟᱭ ᱵᱤᱱ, ᱢᱟᱱᱮ ᱟᱹᱰᱤ ᱜᱟᱱ ᱡᱤᱱᱤᱥ ᱜᱮ ᱵᱟᱲᱟᱭ ᱫᱚᱨᱠᱟᱨ ᱠᱟᱱ ᱜᱮᱭᱟ, ᱪᱮᱫᱟᱜ ᱥᱮ ᱱᱤᱛᱚᱜ ᱵᱟᱹᱲᱛᱤ ᱠᱷᱚᱱ ᱵᱟᱹᱲᱛᱤ ᱧᱮᱞ ᱵᱤᱱ, ᱤᱝᱞᱤᱥ ᱵᱟᱠᱷᱟᱱ ᱩᱲᱤᱭᱟ ᱣᱟᱨᱰ ᱜᱮᱵᱚ ᱤᱭᱩᱡᱽ ᱮᱜᱼᱟ᱾ ᱟᱨ ᱟᱯᱮ ᱚᱱᱛᱮ ᱵᱟᱨᱤᱯᱟᱫᱟ ᱢᱟ ᱡᱟᱹᱥᱛᱤ ᱩᱲᱤᱭᱟ ᱠᱚᱛᱮ ᱜᱮᱯᱮ ᱨᱚᱯᱚᱲᱟ ᱯᱮ, ᱠᱟᱛᱷᱟ ᱯᱮ, ᱮᱱᱛᱮ ᱨᱮᱦᱚᱸ ᱵᱟᱲᱟᱭ ᱠᱟᱫ ᱜᱮᱭᱟ ᱱᱟᱜ ᱵᱤᱱ ᱟᱹᱰᱤ ᱜᱟᱱ ᱜᱮ᱾ ᱦᱳᱭ, ᱦᱳᱭ᱾ ᱛᱚ ᱱᱟᱯᱟᱭ ᱫᱷᱟᱨᱟ ᱱᱟᱜ ᱪᱮᱫᱚᱜ ᱵᱤᱱ ᱚᱱᱟ ᱠᱚᱫᱚ, ᱦᱳᱭ ᱥᱮ? ᱟᱨ ᱜᱚᱴᱟ ᱧᱤᱫᱟᱹ ᱜᱮ ᱱᱟᱜ, ᱜᱚᱴᱟ ᱧᱤᱫᱟᱹ ᱜᱮᱵᱤᱱ ᱮᱱᱮᱡ ᱠᱮᱜᱼᱟ ᱥᱮ? ᱦᱳᱭ᱾ ᱞᱟᱸᱜᱟ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱᱟ, ᱮᱱᱛᱮ ᱨᱮᱦᱚᱸ ᱨᱟᱹᱥᱠᱟᱹ ᱨᱮᱫᱚ ᱚᱱᱟ ᱠᱚᱫᱚ ᱴᱷᱤᱠᱟᱹ ᱵᱟᱭ ᱴᱷᱤᱠᱟᱹᱜ ᱠᱟᱱᱟ᱾ ᱴᱷᱤᱠᱟᱹ ᱵᱟᱭ ᱴᱷᱤᱠᱟᱹᱜ ᱠᱟᱱᱟ, ᱵᱟᱝ? ᱟᱞᱮ ᱱᱚᱛᱮ ᱵᱟᱢᱚᱱ ᱜᱷᱟᱹᱴᱤ ᱪᱮᱛᱟᱱ ᱫᱚ ᱱᱚᱝᱠᱟ ᱜᱮ ᱟᱹᱰᱤ ᱥᱚᱠᱛᱚ ᱞᱮ ᱨᱟᱹᱥᱠᱟᱹᱭᱟ, ᱵᱟᱲᱟᱭ ᱠᱟᱫ ᱜᱮᱭᱟ ᱥᱮ ᱵᱤᱱ? ᱦᱳᱭ, ᱟᱯᱮ ᱠᱷᱚᱱ ᱫᱚ ᱟᱞᱮ ᱫᱚ ᱟᱹᱰᱤ ᱠᱚᱢ ᱜᱮᱞᱮ ᱨᱟᱹᱥᱠᱟᱹᱭᱟ᱾ ᱟᱹᱰᱤ ᱥᱚᱠᱛᱚ ᱞᱮ ᱨᱟᱹᱥᱠᱟᱹᱭᱟ, ᱟᱹᱰᱤ ᱥᱚᱠᱛᱚ ᱜᱮ ᱮᱱᱮᱡ ᱥᱮᱨᱮᱧ ᱫᱚ ᱦᱩᱭᱩᱜᱼᱟ᱾ ᱦᱳᱭ, ᱦᱳᱭ, ᱦᱳᱭ᱾ ᱧᱮᱞᱮᱫ ᱜᱮᱭᱟᱞᱤᱧ᱾ ᱛᱚ ᱴᱷᱤᱠ ᱜᱮᱭᱟ, ᱱᱚᱝᱠᱟ ᱜᱮ ᱥᱚᱢᱚᱭ ᱠᱚ ᱧᱟᱢ ᱠᱟᱛᱮ ᱟᱨᱚ ᱦᱤᱡᱩᱜ ᱵᱤᱱ, ᱪᱮ ᱦᱤᱡᱩᱜ ᱵᱚᱨᱥᱚ ᱠᱚ ᱱᱚᱝᱠᱟ ᱜᱮ ᱱᱚᱛᱮ ᱨᱮ ᱮᱱᱮᱡ ᱥᱮᱨᱮᱧ ᱱᱚᱛᱮᱱᱟᱜ ᱠᱚ ᱪᱮᱫ ᱤᱫᱤ ᱵᱤᱱ, ᱦᱳᱭ ᱥᱮ? ᱦᱳᱭ, ᱦᱳᱭ᱾ ᱦᱳᱭ᱾ ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚ ᱱᱩᱠᱤᱱ ᱫᱚ, ᱡᱟᱦᱟᱸ ᱪᱮ ᱵᱟᱨᱤᱯᱟᱫᱟ ᱠᱷᱚᱱᱟᱜ ᱠᱤᱱ ᱦᱮᱡ ᱟᱠᱟᱱᱟ, ᱟᱵᱚ ᱯᱟᱦᱴᱟ ᱥᱮᱫ ᱠᱷᱚᱱ ᱥᱟᱨᱦᱟᱣ ᱠᱤᱱᱟ ᱵᱚ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱴᱷᱤᱠ ᱜᱮᱭᱟ, ᱢᱩᱪᱟᱹᱫ ᱨᱮᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱣᱟ ᱥᱤᱨᱯᱟᱹ ᱠᱚ ᱮᱢ ᱪᱟᱞ ᱠᱟᱱᱟ, ᱱᱚᱣᱟ ᱫᱚ ᱮᱱᱮᱡ ᱟᱹᱭᱩᱨ ᱨᱮᱱᱟᱜ ᱱᱚᱣᱟ ᱫᱚ ᱮᱛᱚᱦᱚᱵ ᱥᱤᱨᱯᱟᱹ᱾ ᱱᱚᱣᱟ ᱡᱟᱦᱟᱸ ᱪᱮ ᱱᱚᱣᱟ ᱜᱨᱟᱭᱱᱰᱟᱨ ᱢᱤᱠᱥᱟᱨ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱨᱮᱱᱟᱜ ᱠᱚ ᱮᱢ ᱪᱟᱞ ᱟᱹᱠᱤᱱ ᱠᱟᱱᱟ, ᱱᱩᱠᱤᱱ ᱠᱚᱲᱟ, ᱱᱚᱣᱟ ᱫᱚ ᱮᱱᱮᱡ ᱟᱹᱭᱩᱨ ᱨᱮᱱᱟᱜ ᱱᱚᱣᱟ ᱫᱚ, ᱡᱟᱦᱟᱸ ᱱᱤᱛᱚᱜ ᱱᱚᱣᱟ ᱥᱤᱨᱯᱟᱹ ᱨᱮᱱᱟᱜ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱥᱮᱨᱮᱧ ᱛᱮᱞᱟ ᱨᱮᱱᱟᱜ ᱥᱤᱨᱯᱟᱹ ᱠᱟᱱᱟ᱾ ᱱᱚᱜᱼᱚᱭ ᱱᱚᱣᱟ ᱫᱚ ᱮᱛᱚᱦᱚᱵ ᱥᱤᱨᱯᱟᱹ ᱠᱟᱱᱟ, ᱥᱮᱨᱮᱧ ᱛᱮᱞᱟ ᱨᱮᱱᱟᱜ ᱠᱟᱸᱥᱟ ᱛᱷᱟᱹᱨᱤ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱛᱮᱞᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱥᱮᱨᱮᱧ ᱛᱮᱞᱟ ᱨᱮᱱᱟᱜ ᱫᱚᱥᱟᱨ ᱥᱤᱨᱯᱟᱹ ᱠᱟᱸᱥᱟ ᱛᱷᱟᱹᱨᱤ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱪᱚᱨᱚᱠ ᱪᱩᱣᱟᱹᱠ ᱨᱮᱱᱟᱜ ᱥᱤᱨᱯᱟᱹ ᱠᱟᱱᱟ᱾ ᱱᱤᱛᱚᱜ ᱡᱟᱦᱟᱸ ᱱᱩᱭ ᱵᱤᱴᱤ ᱜᱤᱫᱽᱨᱟᱹ ᱱᱟᱜ, ᱱᱩᱭ ᱫᱚ ᱜᱚᱴᱟ ᱧᱤᱫᱟᱹ ᱱᱟᱜ ᱮᱱᱮᱡ ᱟᱠᱟᱫ ᱤᱫᱤ ᱛᱮ ᱱᱟᱜ ᱠᱩᱥᱤ ᱛᱮ ᱥᱟᱱᱛᱚᱱᱟ ᱞᱮᱠᱟᱛᱮ ᱱᱟᱜ ᱯᱨᱟᱭᱤᱡᱽ ᱱᱟᱜ ᱠᱚ ᱮᱢ ᱪᱟᱞ ᱟᱠᱟᱫ ᱠᱤᱱᱟ᱾ ᱢᱮᱱᱟᱜ ᱟᱠᱟᱫ ᱱᱟᱜ ᱚᱸᱰᱮ ᱟᱹᱰᱤ ᱜᱟᱱ ᱯᱩᱭᱥᱟᱹ ᱜᱮ, ᱚᱸᱰᱮ 200 ᱠᱚ ᱢᱮᱱᱟᱜ ᱟᱠᱟᱫ, 100 ᱠᱚ ᱢᱮᱱᱟᱜ ᱟᱠᱟᱫ, ᱟᱹᱰᱤ ᱜᱟᱱ ᱜᱮ ᱱᱟᱜ ᱢᱮᱱᱟᱜ ᱟᱠᱟᱫ᱾ ᱛᱚ ᱩᱱᱟᱹᱜ ᱫᱚ ᱱᱟᱜ ᱵᱟᱭ ᱧᱮᱞ ᱧᱟᱢᱚᱜ ᱠᱟᱱᱟ ᱯᱩᱭᱥᱟᱹ᱾ ᱛᱚ ᱱᱩᱠᱤᱱ ᱫᱚ ᱱᱟᱜ ᱧᱩᱛᱩᱢ ᱫᱚ ᱢᱟᱢᱟ ᱴᱩᱰᱩ, ᱟᱹᱛᱩ ᱫᱚ ᱞᱩᱠᱩ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ᱾ ᱱᱚᱣᱟ ᱫᱚ, ᱱᱚᱣᱟ ᱪᱚᱨᱚᱠ ᱪᱩᱣᱟᱹᱠ, ᱱᱚᱣᱟ ᱫᱚ ᱯᱷᱳᱨᱛᱷ ᱯᱨᱟᱭᱤᱡᱽ᱾ ᱱᱩᱠᱤᱱ ᱜᱚᱢᱠᱮ ᱛᱟᱹᱠᱤᱱ ᱡᱟᱦᱟᱸ ᱪᱟᱞ ᱟᱹᱠᱤᱱ ᱪᱮᱭᱟᱨᱢᱮᱱ ᱜᱚᱢᱠᱮ ᱛᱟᱹᱠᱤᱱ, ᱟᱪᱪᱷᱟ, ᱛᱤᱨᱤᱝ ᱵᱞᱚᱠ ᱪᱮᱭᱟᱨᱢᱮᱱ ᱜᱚᱢᱠᱮ ᱛᱟᱹᱠᱤᱱ ᱠᱤᱱ ᱮᱢ ᱪᱟᱞᱟᱭ ᱠᱟᱱᱟ᱾ ᱜᱨᱟᱭᱱᱰᱟᱨ ᱢᱤᱠᱥᱪᱟᱨ ᱨᱮᱱᱟᱜ ᱠᱚ ᱮᱢ ᱪᱟᱞᱟᱭ ᱠᱟᱱᱟ, ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ᱾ ᱱᱚᱣᱟ ᱫᱚ ᱪᱚᱨᱚᱠ ᱪᱩᱣᱟᱹᱠ ᱨᱮᱱᱟᱜ, ᱱᱚᱣᱟ ᱫᱚ ᱛᱮᱥᱟᱨ ᱥᱤᱨᱯᱟᱹ᱾ ᱛᱷᱟᱨᱰ ᱯᱨᱟᱭᱤᱡᱽ ᱞᱮᱠᱟᱛᱮ ᱱᱚᱣᱟ ᱠᱟᱸᱥᱟ ᱜᱷᱟᱜᱽᱨᱟ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱪᱚᱨᱚᱠ ᱪᱩᱣᱟᱹᱠ ᱨᱮᱱᱟᱜ, ᱱᱚᱣᱟ ᱫᱚ ᱫᱚᱥᱟᱨ ᱥᱤᱨᱯᱟᱹ᱾ ᱱᱚᱣᱟ ᱥᱤᱞᱟᱹᱭ ᱢᱮᱥᱤᱱ ᱨᱮᱱᱟᱜ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ᱾ ᱡᱟᱦᱟᱸ ᱱᱤᱛᱚᱜ ᱱᱚᱣᱟ ᱥᱤᱨᱯᱟᱹ ᱨᱮᱱᱟᱜ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ᱾ ᱱᱚᱣᱟ ᱫᱚ ᱱᱟᱜ ᱮᱛᱚᱦᱚᱵ ᱥᱤᱨᱯᱟᱹ, ᱵᱟᱹᱦᱩ ᱠᱩᱲᱤ ᱯᱟᱦᱴᱟ ᱵᱟᱸᱫᱮ ᱦᱩᱲᱩ᱾ ᱱᱚᱣᱟ ᱫᱚ ᱪᱚᱨᱚᱠ ᱪᱩᱣᱟᱹᱠ ᱨᱮᱱᱟᱜ ᱥᱤᱨᱯᱟᱹ ᱠᱟᱱᱟ᱾ ᱱᱚᱣᱟ ᱫᱚ ᱪᱚᱨᱚᱠ ᱪᱩᱣᱟᱹᱠ ᱨᱮᱱᱟᱜ ᱮᱛᱚᱦᱚᱵ ᱥᱤᱨᱯᱟᱹ, ᱵᱟᱹᱦᱩ ᱠᱩᱲᱤ ᱯᱟᱦᱴᱟ ᱵᱟᱸᱫᱮ ᱦᱩᱲᱩ᱾ ᱟᱨ ᱱᱩᱠᱤᱱ ᱫᱚ ᱟᱹᱛᱩ ᱫᱚ ᱱᱟᱜ ᱫᱤᱜᱷᱤ, ᱟᱨ ᱧᱩᱛᱩᱢ ᱢᱮᱱᱟᱜ ᱛᱟᱹᱠᱤᱱ ᱨᱟᱹᱭᱢᱟᱹᱛ ᱦᱟᱸᱥᱫᱟ᱾ ᱮᱛᱚᱦᱚᱵ ᱥᱤᱨᱯᱟᱹ ᱞᱮᱠᱟᱛᱮ ᱱᱚᱣᱟ ᱵᱟᱸᱫᱮ ᱦᱩᱲᱩ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱥᱤᱨᱯᱟᱹ ᱞᱮᱠᱟ ᱠᱚ ᱮᱢ ᱪᱟᱞ ᱟᱹᱠᱤᱱ ᱠᱟᱱᱟ ᱯᱮᱲᱟ ᱦᱚᱲ᱾ ᱰᱟᱺᱜᱩᱣᱟᱹ ᱠᱩᱲᱤ ᱯᱟᱦᱴᱟ, ᱱᱚᱣᱟ ᱫᱚ ᱪᱚᱨᱚᱠ ᱪᱩᱣᱟᱹᱠ ᱨᱮᱱᱟᱜ ᱮᱛᱚᱦᱚᱵ ᱥᱤᱨᱯᱟᱹ ᱟᱨ ᱵᱟᱝ ᱱᱟᱜ ᱯᱷᱟᱥᱴ ᱯᱨᱟᱭᱤᱡᱽ, ᱯᱷᱟᱥᱴ ᱯᱨᱟᱭᱤᱡᱽ ᱞᱮᱠᱟᱛᱮ ᱱᱚᱣᱟ ᱵᱟᱸᱫᱮ ᱦᱩᱲᱩ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱮᱛᱚᱦᱚᱵ ᱥᱤᱨᱯᱟᱹ, ᱱᱚᱣᱟ ᱫᱚ ᱰᱟᱺᱜᱩᱣᱟᱹ ᱠᱩᱲᱤ ᱯᱟᱦᱴᱟ ᱪᱚᱨᱚᱠ ᱪᱩᱣᱟᱹᱠ ᱨᱮᱱᱟᱜ, ᱟᱪᱪᱷᱟ, ᱵᱟᱸᱫᱮ ᱦᱩᱲᱩ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱱᱩᱠᱤᱱ ᱫᱚ ᱱᱟᱜ ᱵᱟᱫᱟᱢ ᱯᱟᱦᱟᱲ ᱥᱮᱫ ᱨᱮᱱ ᱠᱟᱱᱟ ᱠᱤᱱ᱾ ᱱᱩᱠᱤᱱ ᱯᱮᱲᱟ ᱦᱚᱲ ᱫᱚ ᱟᱹᱰᱤ ᱡᱤᱞᱤᱧ ᱠᱷᱚᱱᱟᱜ ᱠᱤᱱ ᱦᱮᱡ ᱟᱠᱟᱱ ᱤᱫᱤ ᱛᱮ, ᱡᱟᱦᱟᱸ ᱪᱮ ᱫᱚᱨᱭᱟ ᱫᱷᱟᱨᱮ ᱥᱮᱫ ᱠᱷᱚᱱ᱾ ᱛᱚ ᱚᱱᱟ ᱠᱷᱟᱹᱛᱤᱨ ᱱᱟᱜ ᱠᱚᱢᱤᱴᱤ ᱯᱟᱦᱴᱟ ᱥᱮᱫ ᱠᱷᱚᱱ ᱱᱩᱠᱤᱱ ᱨᱩᱣᱟᱹᱲ ᱵᱟᱠᱷᱨᱟ ᱛᱮ ᱜᱚᱲᱚ ᱥᱚᱯᱚᱦᱚᱫ ᱞᱮᱠᱟᱛᱮ ᱜᱟᱹᱰᱤ ᱵᱷᱟᱲᱟ ᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱜᱟᱱ ᱱᱟᱜ ᱠᱚ ᱮᱢᱟ ᱠᱤᱱ ᱠᱟᱱᱟ, ᱟᱹᱰᱤ ᱜᱟᱱ ᱴᱟᱠᱟ ᱢᱮᱱᱟᱜ ᱟᱠᱟᱫ ᱚᱸᱰᱮ, 200 200 ᱟᱜ᱾ ᱛᱚ ᱚᱸᱰᱮ ᱵᱟᱭ ᱴᱷᱤᱠᱟᱹᱜ ᱠᱟᱱᱟ, ᱥᱟᱺᱜᱤᱧ ᱠᱷᱚᱱ ᱫᱚ ᱧᱮᱞ ᱧᱚᱜ ᱢᱟ᱾ ᱛᱚ ᱱᱤᱛᱚᱜ ᱡᱟᱦᱟᱸ ᱱᱚᱰᱮ ᱵᱚ ᱧᱮᱞᱮ ᱠᱟᱱᱟ ᱱᱩᱠᱤᱱ ᱵᱤᱴᱤ ᱛᱟᱹᱠᱤᱱ, ᱱᱩᱠᱤᱱ ᱫᱚ ᱡᱟᱦᱟᱸ ᱪᱮ ᱱᱤᱭᱟᱹ ᱫᱷᱟᱣ 2025 ᱰᱟᱵᱨᱟ ᱵᱩᱨᱩ ᱥᱮᱸᱫᱽᱨᱟ ᱥᱩᱨᱢᱤ ᱫᱷᱩᱨᱢᱤ ᱥᱤᱸᱫᱽᱨᱤ ᱜᱷᱩᱴᱩ ᱟᱹᱛᱩ ᱯᱟᱥᱴᱟ ᱥᱮᱫ ᱠᱷᱚᱱ ᱢᱮᱱᱫᱚ ᱡᱚᱛᱚ ᱠᱷᱚᱱ ᱪᱚᱨᱚᱠ ᱠᱩᱲᱤ, ᱡᱚᱛᱚ ᱠᱷᱚᱱ ᱪᱚᱨᱚᱠ ᱠᱩᱲᱤ ᱱᱤᱭᱟᱹ ᱫᱷᱟᱣ 2025 ᱨᱤᱱ ᱱᱟᱜ ᱠᱚ ᱵᱟᱪᱷᱚᱱ ᱟᱠᱟᱫᱮᱭᱟ᱾ ᱱᱩᱭ ᱵᱤᱴᱤ ᱛᱟᱹᱠᱤᱱᱟᱜ ᱠᱚ ᱵᱟᱪᱷᱚᱱ ᱟᱠᱟᱫ ᱠᱤᱱᱟ᱾ ᱛᱚ ᱜᱟᱯᱟᱞ ᱢᱟᱨᱟᱣ ᱧᱚᱜᱚᱜ ᱟᱵᱚ ᱡᱮ ᱚᱠᱟ ᱨᱤᱱ ᱠᱟᱱᱟ ᱠᱤᱱ᱾ ᱛᱚ ᱯᱳᱭᱞᱳ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱧᱩᱛᱩᱢ ᱛᱟᱵᱤᱱ? ᱥᱚᱨᱚᱥᱚᱛᱤ ᱢᱩᱨᱢᱩ᱾ ᱟᱹᱛᱩ? ᱟᱹᱛᱩ ᱡᱷᱟᱲᱠᱷᱚᱸᱰ, ᱟᱹᱛᱩ ᱫᱚ ᱵᱟᱜᱽᱢᱟᱨᱟ᱾ ᱡᱷᱟᱲᱠᱷᱚᱸᱰ ᱥᱮ ᱳᱰᱤᱥᱟ? ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱤᱥᱚᱢ᱾ ᱟᱪᱪᱷᱟ, ᱛᱚ ᱱᱚᱜᱼᱚ ᱱᱚᱝᱠᱟ ᱡᱟᱦᱟᱸ ᱪᱮ ᱱᱚᱰᱮᱱ ᱠᱚᱢᱤᱴᱤ ᱠᱚᱲᱟ ᱠᱚ ᱡᱚᱛᱚ ᱠᱷᱚᱱ ᱪᱚᱨᱚᱠ ᱠᱩᱲᱤ ᱢᱮᱱᱫᱚ ᱢᱤᱥ ᱥᱤᱸᱫᱽᱨᱤ ᱜᱷᱩᱴᱩ ᱱᱟᱜ ᱠᱚ ᱵᱟᱪᱷᱚᱱ ᱟᱠᱟᱫ ᱵᱤᱱᱟ, ᱩᱱᱟᱹᱜ ᱜᱟᱫᱮᱞ ᱜᱟᱫᱮᱞ, ᱩᱱᱟᱹᱜ ᱦᱟᱡᱟᱨ ᱦᱟᱡᱟᱨ ᱦᱚᱲ ᱛᱟᱞᱟ ᱠᱷᱚᱱ ᱱᱟᱜ ᱠᱚ ᱵᱟᱪᱷᱚᱱ ᱟᱠᱟᱫ ᱵᱤᱱᱟ, ᱛᱚ ᱪᱮᱫ ᱞᱮᱠᱟ ᱵᱤᱱ ᱵᱩᱡᱷᱟᱹᱣᱮᱫᱼᱟ? ᱞᱟᱹᱭ ᱧᱚᱜ ᱵᱤᱱ᱾ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱵᱟᱹᱞᱤᱧ ᱩᱭᱦᱟᱹᱨ ᱞᱮᱫᱼᱟ ᱠᱤ ᱥᱤᱸᱫᱽᱨᱤ ᱵᱮᱱᱟᱜᱼᱟ ᱢᱮᱱᱛᱮ᱾ ᱟᱪᱪᱷᱟ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱤᱸᱫᱽᱨᱤ ᱜᱷᱩᱴᱩ ᱨᱤᱱ ᱠᱚᱢᱤᱴᱤ ᱢᱮᱢᱵᱟᱨ ᱠᱚ᱾ ᱦᱳᱭ, ᱦᱳᱭ᱾ ᱛᱚ ᱱᱚᱣᱟ ᱢᱟᱲᱟᱝ ᱚᱱᱠᱟ ᱧᱟᱢ ᱵᱟᱲᱟ ᱟᱠᱟᱫ ᱵᱤᱱ ᱥᱮ ᱵᱟᱹᱵᱤᱱ ᱧᱟᱢ ᱟᱠᱟᱫ? ᱵᱟᱹᱞᱤᱧ ᱧᱟᱢ ᱟᱠᱟᱫᱟ᱾ ᱵᱟᱝᱜᱮ? ᱱᱚᱰᱮ ᱜᱮ ᱯᱷᱟᱥᱴ ᱱᱟᱜ ᱢᱤᱥ ᱫᱚ ᱱᱟᱜ ᱵᱤᱱ ᱧᱟᱢ ᱟᱠᱟᱫ᱾ ᱦᱳᱭ᱾ ᱛᱚ ᱢᱤᱥ ᱞᱮᱠᱟᱛᱮ ᱡᱟᱦᱟᱸ ᱥᱮ ᱥᱚᱢᱢᱟᱱ ᱞᱮᱠᱟᱛᱮ ᱱᱚᱣᱟ ᱢᱩᱠᱩᱴ ᱠᱚ ᱱᱟᱜ ᱠᱚ ᱞᱟᱜᱟᱣ ᱵᱤᱱᱟ, ᱴᱨᱚᱯᱷᱤ ᱠᱚ ᱱᱟᱜ ᱠᱚ ᱮᱢᱟ ᱵᱤᱱᱟ, ᱚᱱᱟ ᱥᱟᱶᱛᱮ ᱱᱚᱣᱟ ᱵᱮᱜᱽ ᱱᱟᱜ ᱠᱚ ᱮᱢ ᱟᱠᱟᱫ ᱵᱤᱱᱟ, ᱱᱚᱣᱟ ᱥᱩᱴᱠᱮᱥ ᱵᱮᱜᱽ, ᱦᱮᱸ ᱥᱮ? ᱛᱚ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱫᱚᱢᱮ ᱜᱮ ᱨᱟᱹᱥᱠᱟᱹ᱾ ᱫᱚᱢᱮ ᱨᱟᱹᱥᱠᱟᱹ? ᱫᱚᱢᱮ ᱜᱮ᱾ ᱩᱭᱦᱟᱹᱨ ᱞᱟᱜᱼᱟ ᱵᱤᱱ, ᱟᱹᱵᱤᱱ ᱢᱤᱥ ᱥᱤᱸᱫᱽᱨᱤ ᱜᱷᱩᱴᱩ ᱱᱟᱜ ᱠᱚ ᱵᱟᱪᱷᱚᱱ ᱵᱤᱱᱟ? ᱵᱟᱝᱜᱮ᱾ ᱵᱟᱝᱜᱮ ᱪᱮ? ᱵᱟᱝᱜᱮ᱾ ᱟᱪᱪᱷᱟ, ᱛᱚ ᱱᱚᱰᱮ ᱫᱚ ᱯᱮᱲᱟ ᱪᱮ ᱚᱠᱚᱭ ᱛᱟᱠᱚ ᱚᱲᱟᱜ ᱵᱤᱱ ᱦᱮᱡ ᱟᱠᱟᱱᱟ? ᱯᱮᱲᱟ ᱜᱮ᱾ ᱚᱠᱟᱨᱮ? ᱱᱚᱰᱮ ᱜᱮ᱾ ᱟᱹᱰᱤ ᱱᱟᱯᱟᱭ ᱠᱟᱛᱷᱟ ᱠᱟᱱ ᱜᱮᱭᱟ, ᱡᱟᱣ ᱛᱮᱧᱟᱝ ᱛᱟᱠᱚ ᱚᱲᱟᱜ ᱱᱟᱜ ᱵᱤᱱ ᱦᱮᱡ ᱟᱠᱟᱱᱟ, ᱛᱚ ᱪᱮᱫ ᱠᱚᱵᱤᱱ ᱪᱮᱠᱟᱭᱟ, ᱯᱟᱲᱦᱟᱜ ᱠᱟᱱᱟ ᱵᱤᱱ? ᱵᱟᱝᱜᱮ, ᱱᱤᱛᱚᱜ ᱫᱚ ᱵᱟᱹᱞᱤᱧ ᱯᱟᱲᱦᱟᱜ ᱠᱟᱱᱟ᱾ ᱟᱪᱪᱷᱟ, ᱢᱟᱱᱮ ᱠᱚᱢᱯᱞᱤᱴ ᱟᱠᱟᱫ ᱵᱤᱱ ᱪᱮ? ᱦᱳᱭ᱾ ᱢᱟᱱᱮ ᱡᱚᱵ ᱵᱟᱠᱷᱨᱟ? ᱦᱳᱭ᱾ ᱟᱹᱰᱤ ᱱᱟᱯᱟᱭ ᱜᱮ, ᱡᱚᱵ ᱵᱟᱠᱷᱨᱟ ᱡᱚᱠᱷᱚᱱ ᱵᱤᱱ ᱱᱤᱛᱚᱜ ᱱᱟᱜ ᱵᱤᱱ ᱯᱨᱤᱯᱟᱨᱮᱥᱚᱱᱚᱜ ᱠᱟᱱᱟ, ᱦᱮᱸ ᱥᱮ, ᱟᱹᱰᱤ ᱵᱮᱥ ᱡᱤᱱᱤᱥ ᱜᱮ ᱚᱱᱟ ᱦᱚᱸ᱾ ᱛᱚ ᱚᱠᱟ ᱨᱮ ᱢᱟᱱᱮ ᱡᱟᱹᱥᱛᱤ ᱢᱚᱱᱮ ᱛᱟᱹᱵᱤᱱ ᱥᱮᱱᱚᱜ ᱠᱟᱱᱟ, ᱱᱚᱣᱟ ᱪᱮ ᱱᱚᱣᱟ ᱞᱤᱧ ᱡᱚᱵᱟ, ᱚᱱᱟ ᱦᱤᱥᱟᱹᱵ ᱚᱱᱟ ᱫᱚ ᱨᱤᱥᱟᱨᱪ ᱵᱤᱱ, ᱚᱠᱟ ᱞᱮᱠᱟᱛᱮ ᱚᱱᱟ ᱡᱤᱱᱤᱥ ᱥᱟᱠᱥᱮᱥᱚᱜᱼᱟ, ᱦᱮᱸ ᱥᱮ, ᱚᱱᱟ ᱫᱚ ᱚᱱᱠᱟ ᱜᱮ ᱟᱹᱵᱤᱱ ᱠᱩᱨᱩᱢᱩᱴᱩ ᱦᱩᱭ ᱟᱹᱵᱤᱱᱟ, ᱛᱚᱵᱮ ᱱᱟ ᱚᱱᱟ ᱡᱤᱱᱤᱥ ᱜᱟᱱᱚᱜᱼᱟ ᱥᱮ᱾ ᱦᱳᱭ᱾ ᱦᱳᱭ᱾ ᱟᱨ ᱚᱞᱪᱤᱠᱤ ᱫᱚᱵᱤᱱ ᱵᱟᱲᱟᱭ ᱧᱚᱜ ᱟᱠᱟᱫᱼᱟ ᱪᱮ ᱵᱟᱝᱜᱮ? ᱚᱞᱪᱤᱠᱤ ᱵᱟᱹᱞᱤᱧ ᱵᱟᱰᱟᱭᱟ᱾ ᱵᱟᱹᱵᱤᱱ ᱵᱟᱲᱟᱭ ᱟᱠᱟᱫᱼᱟ? ᱛᱚ ᱪᱮᱫᱚᱜ ᱵᱤᱱ ᱚᱱᱟ ᱦᱚᱸ᱾ ᱦᱳᱭ, ᱥᱚᱢᱚᱭ ᱠᱚ ᱧᱟᱢ ᱠᱟᱛᱮ ᱟᱹᱰᱤ ᱞᱮᱠᱟᱱ ᱡᱤᱱᱤᱥ ᱵᱚ ᱪᱮᱫ ᱫᱟᱲᱮᱭᱟᱜᱼᱟ ᱪᱮ? ᱦᱳᱭ, ᱦᱳᱭ᱾ ᱚᱞᱪᱤᱠᱤ ᱵᱚ ᱪᱮᱫ ᱞᱮᱱᱠᱷᱟᱱ ᱟᱵᱚᱣᱟᱜ ᱢᱤᱫ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱟᱲᱟᱭ ᱞᱮᱠᱟᱱᱟᱜ, ᱠᱟᱹᱢᱤ ᱞᱮᱠᱟᱱᱟᱜ ᱡᱤᱱᱤᱥ ᱠᱚ ᱢᱮᱱᱟᱜ ᱟᱠᱟᱫ, ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ᱾ ᱦᱳᱭ᱾ ᱦᱮᱸ ᱥᱮ? ᱛᱚ ᱱᱚᱜᱼᱚᱭ ᱱᱚᱝᱠᱟ ᱱᱩᱠᱤᱱ ᱠᱚ ᱠᱩᱞᱤ ᱠᱮᱫ ᱠᱤᱱᱟ, ᱡᱟᱦᱟᱸ ᱪᱮ ᱱᱩᱠᱤᱱ ᱫᱚ ᱱᱟᱜ ᱢᱤᱥ ᱥᱤᱸᱫᱽᱨᱤ ᱜᱷᱩᱴᱩ ᱞᱮᱠᱟᱛᱮ ᱱᱟᱜ ᱠᱚ ᱵᱟᱪᱷᱚᱱ ᱟᱠᱟᱫ ᱠᱤᱱᱟ᱾ ᱴᱷᱤᱠ ᱜᱮᱭᱟ, ᱵᱟᱹᱲᱛᱤ ᱱᱟᱜ ᱵᱟᱵᱚ ᱠᱩᱞᱤ ᱠᱤᱱᱟ, ᱪᱮᱫᱟᱜ ᱥᱮ ᱵᱷᱤᱰᱤᱭᱳ ᱱᱟᱜ ᱟᱹᱰᱤ ᱜᱟᱱ ᱡᱤᱞᱤᱧᱚᱜ ᱠᱟᱱᱟ, ᱛᱚ ᱩᱱᱟᱹᱜ ᱵᱟᱹᱲᱛᱤ ᱱᱟᱜ ᱵᱟᱵᱚ ᱠᱩᱞᱤ ᱠᱤᱱᱟ᱾ ᱵᱟᱠᱷᱟᱱ ᱢᱟ ᱢᱮᱱᱟᱜ ᱟᱠᱟᱫ ᱜᱮᱭᱟ ᱟᱹᱰᱤ ᱜᱟᱱ ᱥᱟᱶᱛᱟ ᱤᱫᱤ ᱠᱟᱛᱮ ᱫᱚ ᱠᱩᱠᱞᱤ ᱠᱚ ᱢᱮᱱᱟᱜ ᱟᱠᱟᱫ ᱜᱮᱭᱟ, ᱛᱚ ᱩᱱᱟᱹᱜ ᱫᱚ ᱱᱟᱜ ᱵᱟᱵᱚ ᱠᱩᱞᱤᱭᱮᱫ ᱠᱤᱱᱟ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟ ᱠᱮᱜᱼᱟ᱾ ᱛᱚ ᱦᱤᱡᱩᱜ ᱵᱚᱨᱥᱚ ᱡᱩᱫᱤ ᱱᱚᱝᱠᱟ ᱜᱮ ᱫᱟᱹᱭ ᱛᱮᱧᱟᱝ ᱚᱲᱟᱜ ᱨᱮ ᱱᱚᱝᱠᱟ ᱜᱮ ᱰᱟᱵᱽᱨᱟ ᱥᱮᱸᱫᱽᱨᱟ ᱤᱫᱤ ᱠᱟᱛᱮ ᱡᱟᱦᱟᱸ ᱱᱚᱣᱟ ᱯᱨᱳᱜᱨᱟᱢ ᱠᱚ ᱱᱟᱜ ᱠᱚ ᱫᱚᱦᱚᱭᱟ, ᱮᱱᱠᱷᱟᱱ ᱫᱚ ᱦᱤᱡᱩᱜ ᱟᱹᱵᱤᱱ ᱪᱮ ᱵᱟᱝ ᱜᱮ? ᱦᱤᱡᱩᱜ ᱟᱹᱞᱤᱧ᱾ ᱦᱤᱡᱩᱜ ᱟᱹᱵᱤᱱ ᱥᱮ? ᱦᱳᱭ᱾ ᱴᱷᱤᱠ, ᱱᱤᱦᱟᱹᱛ ᱦᱤᱡᱩᱜ ᱵᱤᱱ, ᱟᱹᱰᱤ ᱱᱟᱯᱟᱭ ᱜᱮ ᱱᱚᱜᱼᱚᱭ ᱱᱚᱝᱠᱟ ᱥᱟᱡᱟᱣ ᱥᱟᱯᱲᱟᱣ ᱠᱚ, ᱯᱨᱟᱭᱤᱡᱽ ᱠᱚ, ᱥᱤᱨᱯᱟᱹ ᱠᱚ ᱱᱟᱜ ᱠᱚ ᱫᱚᱦᱚ ᱞᱮᱜᱼᱟ ᱥᱮ, ᱛᱚ ᱮᱱᱮᱡ ᱞᱮᱜᱼᱟ ᱵᱤᱱ ᱥᱮ ᱵᱟᱝ ᱜᱮ? ᱮᱱᱮᱡ ᱞᱮᱜᱼᱟ ᱞᱤᱧ᱾ ᱮᱱᱮᱡ ᱞᱮᱜᱼᱟ ᱵᱤᱱ ᱥᱮ? ᱦᱳᱭ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱧᱮᱞ ᱪᱚᱠ ᱠᱮᱫ ᱵᱚᱱ ᱡᱟᱦᱟᱸ ᱪᱮ ᱱᱚᱣᱟ ᱥᱤᱸᱫᱽᱨᱤ ᱜᱷᱩᱴᱩ ᱟᱹᱛᱩ ᱨᱮ ᱞᱟᱜᱽᱲᱮ ᱮᱱᱮᱡ ᱛᱟᱦᱮᱸ ᱞᱮᱱᱟ, ᱰᱟᱵᱽᱨᱟ ᱥᱮᱸᱫᱽᱨᱟ ᱤᱫᱤ ᱠᱟᱛᱮ ᱡᱟᱦᱟᱸ ᱢᱤᱫ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱥᱟᱡᱟᱣ ᱥᱟᱯᱲᱟᱣ ᱞᱟᱜᱼᱟ᱾ ᱱᱚᱰᱮ ᱨᱮᱱ ᱠᱚᱢᱤᱴᱤ ᱠᱚᱲᱟ ᱠᱚ ᱟᱹᱰᱤ ᱱᱟᱯᱟᱭ, ᱟᱹᱰᱤ ᱵᱮᱥ ᱛᱮᱜᱮ ᱦᱩᱭ ᱪᱟᱵᱟᱭᱮᱱᱟ ᱟᱨ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱠᱚ ᱮᱢ ᱪᱟᱞᱟᱫ ᱠᱚᱣᱟ, ᱧᱮᱞ ᱠᱮᱫ ᱜᱮᱭᱟ ᱱᱟᱜ ᱯᱮ ᱱᱚᱣᱟ ᱵᱷᱤᱰᱤᱭᱳ ᱨᱮ᱾ ᱟᱨ ᱱᱚᱛᱮ ᱫᱚ ᱱᱟᱜ ᱦᱚᱭ ᱫᱟᱜ ᱠᱮᱫ ᱛᱮ ᱢᱟᱱᱮ ᱮᱱᱮᱡ ᱟᱠᱷᱲᱟ ᱠᱚᱦᱚᱸ ᱯᱩᱨᱟᱹ ᱞᱚᱥᱚᱫ ᱩᱛᱟᱹᱨ ᱮᱱᱟ, ᱚᱱᱟ ᱢᱟ ᱱᱟᱜ ᱤᱧ ᱫᱮᱠᱷᱟᱣ ᱯᱮ ᱜᱮᱭᱟ, ᱦᱮᱸ ᱥᱮ? ᱛᱚ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱮᱱᱮᱡ ᱥᱮᱨᱮᱧ ᱠᱚᱫᱚ ᱦᱩᱭ ᱠᱟᱱᱟ᱾ ᱟᱯᱮ ᱜᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱵᱚᱣᱟᱜ ᱪᱮᱱᱮᱞ ᱨᱮ, ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱟᱨ ᱢᱤᱫ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾